ᱛᱚ ᱴᱷᱤᱠ ᱜᱮᱭᱟ ᱜᱚᱢᱠᱮ, ᱢᱟᱥᱮ ᱟᱵᱮᱱ ᱦᱚᱸ ᱠᱟᱹᱴᱤᱡ ᱩᱯᱨᱩᱢ ᱵᱮᱱ ᱞᱟᱹᱭᱟ, ᱟᱵᱮᱱᱟᱜ ᱧᱩᱛᱩᱢ, ᱟᱵᱮᱱᱟᱜ ᱮᱰᱨᱮᱥ ᱟᱨ ᱯᱨᱚᱛᱤᱢᱟ ᱥᱟᱞᱟᱜ ᱚᱠᱟ ᱞᱮᱠᱟ᱾ ᱱᱤᱛᱚᱜ ᱱᱚᱣᱟ ᱦᱚᱸ ᱧᱮᱞᱚᱜ ᱠᱟᱱᱟ ᱡᱮ ᱵᱟᱝᱢᱟ ᱪᱮᱫ ᱠᱟᱨᱚᱱ ᱛᱮ ᱪᱚᱝ ᱧᱮᱞᱮ ᱠᱟᱱᱟ ᱠᱚ ᱫᱤᱥᱚᱢ ᱦᱚᱲ ᱡᱮ ᱵᱟᱝᱢᱟ ᱛᱩᱞᱟᱹᱣᱮ ᱠᱟᱱᱟ ᱠᱚ ᱠᱮᱢᱮᱨᱟ ᱛᱮ, ᱵᱟᱹᱭ ᱵᱟᱹᱭ ᱛᱮ ᱜᱩᱲᱫᱟᱹᱝ ᱮᱱᱟ᱾ ᱟᱫᱚ ᱵᱟᱝ ᱫᱚ ᱛᱟᱞᱟ ᱧᱤᱫᱟᱹ ᱯᱨᱳᱜᱨᱟᱢᱮ ᱧᱮᱞ ᱞᱮᱫ ᱛᱮ ᱡᱟᱹᱯᱤᱫ ᱛᱮᱭ ᱜᱩᱲᱫᱟᱹᱝ ᱮᱱ, ᱵᱟᱝ ᱫᱚ ᱱᱮᱥᱟ ᱦᱟᱺᱰᱤ ᱠᱚᱭ ᱧᱩ ᱞᱮᱫ᱾ ᱪᱮᱫ ᱮ ᱞᱟᱹᱭᱟ ᱱᱚᱣᱟ? ᱦᱳᱭ ᱛᱚ ᱫᱤᱥᱚᱢ ᱦᱚᱲ ᱠᱚ, ᱡᱟᱦᱟᱸ ᱠᱟᱛᱷᱟᱧ ᱢᱮᱱᱮᱫ ᱛᱟᱦᱮᱸ ᱠᱟᱱᱟ, ᱡᱟᱦᱟᱸ ᱛᱤᱱᱟᱹᱜ ᱛᱮᱦᱮᱧ ᱞᱮ ᱧᱤᱨ ᱧᱟᱯᱟᱢ ᱟᱠᱟᱱᱟ, ᱡᱚᱛᱚ ᱦᱚᱲ ᱜᱮ ᱥᱟᱶᱛᱟ ᱞᱟᱹᱜᱤᱫ ᱠᱟᱹᱦᱤ ᱱᱟ ᱠᱟᱹᱦᱤ ᱠᱟᱹᱴᱤᱡ ᱪᱚᱝ ᱫᱩᱞᱟᱹᱲ, ᱜᱚᱨᱚᱡᱽ, ᱛᱮᱛᱟᱝ, ᱠᱷᱟᱸᱜᱚᱴ ᱟᱞᱮᱭᱟᱜ ᱚᱱᱛᱚᱨ ᱡᱤᱣᱤ ᱨᱮ ᱢᱮᱥᱟ ᱢᱮᱱᱟᱜᱼᱟ, ᱡᱟᱦᱟᱸ ᱠᱟᱨᱚᱱ ᱛᱮ ᱛᱮᱦᱮᱧ ᱜᱨᱟᱣᱩᱱᱰ ᱡᱤᱨᱳ ᱨᱮᱦᱚᱸ ᱟᱞᱮ ᱥᱮᱱᱚᱜ ᱠᱟᱱᱟᱞᱮ᱾ ᱥᱮ ᱱᱩᱠᱩ ᱢᱟ ᱜᱟᱲ ᱠᱷᱚᱱᱟᱜ, ᱵᱟᱦᱟ ᱜᱟᱲ ᱠᱷᱚᱱᱟᱜ ᱟᱭᱢᱟ ᱜᱟᱱ ᱦᱚᱲᱢᱚ ᱡᱤᱣᱤ ᱱᱟᱯᱟᱭ ᱛᱟᱦᱮᱱ ᱞᱟᱹᱜᱤᱫ, ᱚᱲᱟᱜ ᱥᱚᱝᱥᱟᱨ ᱜᱷᱟᱨᱚᱸᱡᱽ ᱱᱟᱯᱟᱭ ᱛᱟᱦᱮᱱ ᱞᱟᱹᱜᱤᱫ ᱟᱹᱰᱤ ᱜᱟᱱ ᱥᱟᱸᱫᱮᱥ ᱠᱚ ᱞᱟᱹᱭ ᱟᱠᱚ ᱠᱟᱱᱟ ᱟᱵᱚᱨᱮᱱ ᱠᱷᱮᱨᱣᱟᱞ ᱵᱚᱭᱦᱟ ᱢᱤᱥᱤ ᱠᱚ, ᱟᱵᱚᱨᱮᱱ ᱥᱟᱱᱛᱟᱲ ᱥᱟᱶᱛᱟ ᱨᱮᱱ ᱥᱚᱢᱟᱡᱽ ᱨᱮᱱ ᱦᱚᱲ ᱠᱚ᱾ ᱢᱮᱱᱠᱷᱟᱱ ᱛᱮᱦᱮᱧ ᱟᱹᱰᱤ ᱢᱟᱨᱟᱝ ᱫᱩᱠ ᱨᱮᱱᱟᱜ ᱢᱤᱫᱴᱮᱱ ᱥᱟᱸᱫᱮᱥ ᱦᱚᱸ ᱵᱩᱡᱷᱟᱹᱣ ᱜᱟᱱᱚᱜᱼᱟ ᱥᱮ ᱞᱟᱡᱟᱣ ᱨᱮᱱᱟᱜ ᱥᱟᱸᱫᱮᱥ ᱦᱚᱸ ᱵᱩᱡᱷᱟᱹᱜᱼᱟ᱾ ᱛᱮᱦᱮᱧ ᱵᱟᱝᱢᱟ ᱥᱩᱥᱟᱹᱨ ᱠᱟᱹᱢᱤ ᱱᱤᱦᱟᱹᱛᱤ ᱠᱟᱱ ᱜᱮᱭᱟ, ᱡᱟᱦᱟᱸ ᱫᱚ ᱱᱤᱛᱚᱜ ᱴᱨᱮᱱᱰᱤᱝ ᱨᱮᱵᱚᱱ ᱧᱮᱞᱮ ᱠᱟᱱᱟ, ᱡᱟᱦᱟᱸᱭ ᱫᱚ ᱯᱟᱯᱟ ᱠᱤ ᱯᱟᱨᱤ᱾ ᱦᱳᱭ, ᱥᱩᱫᱷᱩ ᱯᱟᱯᱟ ᱠᱤ ᱯᱟᱨᱤ ᱫᱚ ᱵᱟᱝ, ᱯᱟᱯᱟ ᱠᱤ ᱯᱟᱨᱤ ᱠᱷᱟᱡ ᱢᱟ ᱟᱹᱰᱤ ᱜᱮ ᱱᱟᱯᱟᱭ ᱛᱟᱦᱮᱸ ᱠᱟᱱᱟ, ᱢᱤᱫᱴᱮᱱ ᱥᱚᱦᱟᱜᱽ ᱫᱩᱞᱟᱹᱲ ᱵᱤᱴᱤ, ᱢᱤᱫᱴᱮᱱ ᱵᱟᱵᱟ ᱨᱮᱱ ᱥᱚᱦᱟᱜᱽ ᱫᱩᱞᱟᱹᱲ ᱵᱤᱴᱤ ᱢᱮᱱᱛᱮ ᱜᱮ ᱵᱩᱡᱷᱟᱹᱜᱼᱟ ᱯᱟᱯᱟ ᱠᱤ ᱯᱟᱨᱤ ᱫᱚ᱾ ᱢᱮᱱᱠᱷᱟᱱ ᱩᱱᱤ ᱯᱟᱯᱟ ᱠᱤ ᱯᱟᱨᱤ ᱱᱤᱛᱚᱜ ᱟᱨᱚᱭ ᱵᱷᱚᱫᱨᱚ ᱪᱷᱟᱯᱨᱤ ᱟᱠᱟᱱᱟ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ᱾ ᱢᱮᱱᱠᱷᱟᱱ ᱟᱵᱚ ᱥᱟᱶᱛᱟ ᱨᱮ ᱱᱤᱛᱚᱜ ᱯᱟᱯᱟ ᱠᱤ ᱯᱟᱨᱤ ᱱᱤᱦᱟᱹᱛ ᱜᱮᱠᱚ ᱛᱟᱦᱮᱱᱟ, ᱮᱴᱟᱜ ᱥᱟᱶᱛᱟ ᱨᱮᱱ ᱞᱮᱠᱟᱜᱮ, ᱢᱮᱱᱠᱷᱟᱱ ᱵᱷᱚᱫᱨᱚ ᱪᱷᱟᱯᱨᱤ ᱦᱚᱸᱠᱚ ᱵᱮᱱᱟᱜ ᱠᱟᱱᱟ᱾ ᱟᱫᱚ ᱚᱱᱟ ᱠᱷᱟᱹᱛᱤᱨ ᱛᱮᱦᱮᱧ ᱟᱭᱟᱜ ᱟᱹᱛᱩ ᱫᱤᱥᱚᱢ ᱞᱮ ᱪᱟᱞᱟᱜ ᱠᱟᱱᱟ᱾ ᱟᱠᱚᱨᱮᱱ ᱡᱟᱦᱟᱸᱭ ᱢᱟᱹᱡᱷᱤ ᱵᱟᱵᱟ ᱢᱮᱱᱟᱭᱟ ᱥᱮ ᱟᱠᱚᱨᱮᱱ ᱡᱟᱦᱟᱸᱭ ᱜᱟᱨᱡᱮᱱ ᱢᱮᱱᱟᱜ ᱠᱚᱣᱟ ᱥᱮ ᱡᱟᱦᱟᱸᱭ ᱡᱩᱫᱤ ᱟᱠᱚ ᱟᱛᱳ ᱨᱮᱱ ᱡᱟᱦᱟᱸᱭ ᱡᱩᱫᱤ ᱚᱱᱠᱟᱱ ᱦᱚᱲ ᱠᱚ ᱢᱮᱱᱟᱜ ᱠᱚᱣᱟ, ᱥᱟᱶᱛᱟ ᱞᱟᱹᱜᱤᱫ, ᱥᱚᱢᱟᱡᱽ ᱞᱟᱹᱜᱤᱫ ᱫᱩᱞᱟᱹᱲ ᱟᱨ ᱜᱚᱨᱚᱡᱽ ᱛᱮᱛᱟᱝ ᱢᱮᱱᱟᱜ ᱛᱟᱠᱚᱣᱟ, ᱛᱟᱦᱚᱞᱮ ᱩᱱᱤ ᱯᱟᱯᱟ ᱠᱤ ᱯᱟᱨᱤ ᱵᱷᱚᱫᱨᱚ ᱪᱷᱟᱯᱨᱤ ᱚᱠᱟ ᱞᱮᱠᱟᱨᱮᱭ ᱵᱮᱱᱟᱣᱮᱱ ᱛᱟᱵᱚᱱᱟ? ᱟᱨ ᱱᱤᱛᱚᱜ ᱵᱚᱱ ᱧᱮᱞᱮ ᱠᱟᱱᱟ, ᱤᱱᱰᱟᱥᱴᱨᱤ ᱨᱮᱱ ᱡᱟᱦᱟᱸ ᱛᱤᱱᱟᱹᱜ ᱥᱮᱞᱤᱵᱨᱤᱴᱤ ᱠᱚ ᱢᱮᱱᱟᱜ ᱠᱚᱣᱟ, ᱱᱩᱠᱩ ᱠᱚᱦᱚᱸ ᱵᱟᱝᱢᱟ ᱠᱚ ᱟᱛᱟᱝ ᱫᱟᱨᱟᱢᱮ ᱠᱟᱱᱟ᱾ ᱦᱳᱭ, ᱛᱚ ᱥᱟᱹᱨᱤᱜᱮ ᱱᱚᱣᱟ ᱛᱤᱱᱟᱹᱜ ᱜᱟᱱ ᱡᱩᱛᱟᱜ ᱠᱟᱱᱟ ᱥᱮ ᱟᱞᱮᱭᱟᱜ ᱦᱟᱛᱟᱝ ᱛᱮ ᱡᱟᱦᱟᱸ ᱛᱮᱦᱮᱧ ᱞᱮ ᱠᱟᱹᱢᱤ ᱞᱟᱹᱜᱤᱫᱚᱜ ᱠᱟᱱᱟ, ᱱᱚᱣᱟ ᱛᱤᱱᱟᱹᱜ ᱜᱟᱱ ᱡᱚᱛᱷᱟᱛᱟᱜ ᱠᱟᱱᱟ, ᱱᱚᱣᱟ ᱫᱚ ᱫᱤᱥᱚᱢ ᱦᱚᱲ ᱵᱚᱱ ᱥᱟᱞᱟᱭᱟ, ᱯᱟᱥᱠᱟᱭᱟ ᱟᱨ ᱵᱚᱱ ᱡᱟᱴᱟᱜᱟ᱾ ᱛᱚᱵᱮ ᱪᱮᱥᱴᱟᱭᱮᱫᱼᱟ ᱞᱮ ᱛᱮᱦᱮᱧ ᱡᱟᱦᱟᱸ ᱥᱟᱸᱫᱮᱥ ᱞᱮ ᱮᱢᱟ ᱵᱚᱱᱟ, ᱠᱚᱱᱴᱤᱱᱤᱭᱩ ᱡᱚᱲᱟᱣ ᱜᱮᱵᱚᱱ ᱛᱟᱦᱮᱱ ᱢᱟ ᱱᱚᱣᱟ ᱥᱟᱶᱛᱟ ᱮᱵᱷᱮᱱ ᱵᱞᱚᱜ ᱨᱮ᱾ ᱟᱨ ᱦᱳᱭ, ᱩᱱᱤ ᱯᱟᱯᱟ ᱠᱤ ᱯᱟᱨᱤᱭᱟᱜ ᱡᱟᱱᱟᱢ ᱫᱤᱥᱚᱢ, ᱟᱭᱟᱜ ᱵᱩᱠᱟᱹ ᱛᱚᱯᱟ, ᱡᱟᱦᱟᱸᱭ ᱩᱱᱤ ᱵᱷᱚᱫᱨᱚ ᱪᱷᱟᱯᱨᱤ ᱱᱤᱛᱚᱜ ᱟᱵᱚ ᱫᱤᱥᱚᱢ ᱡᱟᱠ ᱨᱮ ᱥᱳᱥᱟᱞ ᱢᱤᱰᱤᱭᱟ ᱨᱮ ᱜᱩᱨᱞᱟᱹᱜ ᱠᱟᱱ, ᱢᱟᱞᱠᱟᱜ ᱠᱟᱱ, ᱟᱨ ᱩᱱᱤ ᱯᱮᱲᱟ ᱜᱮᱵᱚᱱ ᱧᱮᱞᱮᱭᱟ ᱛᱮᱦᱮᱧ, ᱟᱵᱚᱨᱮᱱ ᱯᱟᱯᱟ ᱠᱤ ᱯᱟᱨᱤ ᱵᱷᱚᱫᱨᱚ ᱪᱷᱟᱯᱨᱤ, ᱡᱟᱦᱟᱸ ᱱᱤᱛᱚᱜ ᱟᱵᱚᱨᱮᱱ ᱟᱨᱴᱤᱥᱴ ᱠᱚ, ᱥᱟᱱᱛᱟᱞᱤ ᱤᱱᱰᱟᱥᱴᱨᱤ ᱨᱮᱱ ᱢᱟᱱᱚᱛᱟᱱ ᱢᱟᱱᱚᱛᱤᱭᱟᱹ ᱠᱚ ᱡᱟᱦᱟᱸ ᱛᱤᱱᱟᱹᱜ ᱟᱠᱚ ᱠᱚ ᱟᱛᱟᱝ ᱫᱟᱨᱟᱢ ᱟᱠᱟᱫᱮᱭᱟ, ᱱᱚᱣᱟ ᱛᱤᱱᱟᱹᱜ ᱜᱟᱱ ᱡᱚᱛᱷᱟᱛᱟ, ᱱᱚᱣᱟ ᱫᱚ ᱦᱟᱸᱜ ᱟᱠᱚᱣᱟᱜ ᱵᱤᱪᱟᱹᱨ ᱨᱮᱜᱮ ᱠᱟᱛᱷᱟ ᱠᱟᱱᱟ᱾ ᱢᱮᱱᱠᱷᱟᱱ ᱟᱵᱚ ᱡᱟᱦᱟᱸ ᱵᱚᱱ ᱥᱟᱞᱟ ᱯᱟᱥᱠᱟᱭᱮᱜᱼᱟ, ᱱᱚᱣᱟ ᱦᱚᱸ ᱠᱟᱹᱴᱤᱡ ᱵᱚᱱ ᱥᱚᱜ ᱥᱮᱴᱮᱡ ᱧᱚᱜᱟ᱾ ᱛᱚ ᱴᱷᱤᱠ ᱜᱮᱭᱟ, ᱢᱟ ᱱᱚᱰᱮ ᱦᱟᱸᱜ ᱱᱤᱛᱚᱜ ᱞᱮ ᱠᱮᱪᱮᱫ ᱦᱟᱛᱟᱲᱮᱜᱼᱟ ᱟᱨ ᱛᱚᱸᱜᱮ ᱨᱮᱵᱚᱱ ᱛᱟᱦᱮᱱ ᱢᱟ ᱱᱚᱣᱟ ᱥᱟᱶᱛᱟ ᱮᱵᱷᱮᱱ ᱵᱞᱚᱜ ᱨᱮ᱾ ᱟᱨ ᱱᱚᱣᱟ ᱵᱷᱤᱰᱤᱭᱳ ᱥᱟᱶᱛᱟ ᱮᱵᱷᱮᱱ ᱨᱮ ᱦᱤᱡᱩᱜᱼᱟ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱦᱚᱸ ᱦᱤᱡᱩᱜᱼᱟ, ᱱᱚᱣᱟ ᱵᱚᱱ ᱧᱮᱞ ᱥᱟᱸᱜᱮ ᱢᱟ᱾ ᱛᱚ ᱡᱚᱦᱟᱨ ᱜᱮ ᱥᱟᱱᱟᱢ ᱜᱟᱛᱮ ᱠᱚ᱾ ᱟᱨ ᱛᱮᱦᱮᱧ ᱦᱩᱭᱩᱜ ᱠᱟᱱᱟ 15 ᱛᱟᱹᱨᱤᱠᱷ, 13 ᱛᱟᱹᱨᱤᱠᱷ ᱠᱷᱚᱱ ᱟᱞᱮ ᱞᱮ ᱚᱰᱚᱝ ᱠᱟᱱᱟ, 13 ᱛᱟᱹᱨᱤᱠᱷ ᱨᱮ᱾ 13 ᱛᱟᱹᱨᱤᱠᱷ ᱨᱮ ᱱᱟᱭᱤᱴ ᱨᱮᱞᱮ ᱚᱰᱚᱝ ᱠᱟᱱᱟ᱾ 14 ᱛᱟᱹᱨᱤᱠᱷ ᱨᱮ ᱱᱩᱭ ᱵᱟᱲᱟᱭ ᱜᱮᱭᱟᱵᱚᱱ ᱡᱟᱦᱟᱸᱭ ᱤᱱᱴᱟᱨᱱᱮᱥᱱᱮᱞ ᱵᱞᱚᱜᱟᱨ ᱞᱚᱵᱚ ᱦᱟᱸᱥᱫᱟᱣᱟᱜ ᱵᱤᱪᱟᱹᱨ ᱛᱟᱦᱮᱸ ᱠᱟᱱᱟ᱾ ᱢᱮᱱᱠᱷᱟᱱ ᱚᱱᱟ ᱵᱤᱪᱟᱹᱨ ᱢᱟ ᱦᱟᱸᱜ ᱠᱳᱱᱳ ᱵᱟᱨᱭᱟ ᱢᱟᱹᱡᱷᱤᱭᱟᱜ ᱟᱹᱠᱤᱱᱟᱜ ᱴᱷᱤᱠ ᱴᱷᱟᱠ ᱵᱟᱝ ᱜᱟᱯᱟᱞᱢᱟᱨᱟᱣ ᱠᱷᱟᱹᱛᱤᱨ ᱛᱮ ᱱᱚᱣᱟ ᱫᱚ ᱦᱟᱸᱜ ᱠᱮᱪᱮᱫ ᱜᱮ ᱛᱟᱦᱮᱸᱭᱮᱱᱟ᱾ ᱛᱚ ᱚᱱᱟ ᱨᱮᱭᱟᱜ ᱵᱷᱤᱰᱤᱭᱳ ᱦᱚᱸᱵᱚᱱ ᱧᱟᱢ ᱜᱮᱭᱟ ᱥᱟᱶᱛᱟ ᱮᱵᱷᱮᱱ ᱪᱮᱱᱮᱞ ᱨᱮ ᱦᱟᱸᱜ᱾ ᱟᱨ ᱛᱟᱦᱚᱞᱮ ᱮᱱᱠᱷᱟᱱ ᱛᱤᱦᱤᱧ ᱡᱟᱦᱟᱸ ᱦᱟᱸᱜ 15 ᱛᱟᱹᱨᱤᱠᱷ ᱠᱟᱱᱟ, ᱠᱷᱚᱱ ᱟᱞᱮ ᱞᱮ ᱨᱤᱴᱟᱨᱱᱮᱜᱼᱟ ᱛᱤᱦᱤᱧ 15 ᱛᱟᱹᱨᱤᱠᱷ ᱨᱮ᱾ ᱛᱚ ᱨᱤᱴᱟᱨᱱ ᱛᱩᱞᱩᱡ ᱜᱮ ᱡᱟᱦᱟᱸ ᱱᱤᱛᱚᱜ ᱫᱚ ᱯᱟᱯᱟ ᱠᱮ ᱯᱟᱨᱤ ᱵᱷᱚᱫᱨᱚ ᱪᱟᱯᱨᱤ, ᱛᱚ ᱩᱱᱤᱭᱟᱜ ᱠᱟᱛᱷᱟ ᱩᱭᱦᱟᱹᱨ ᱦᱮᱡ ᱮᱱᱟ ᱥᱮ ᱥᱳᱥᱟᱞ ᱢᱤᱰᱤᱭᱟ ᱨᱮ ᱱᱚᱜᱼᱚᱭ ᱛᱤᱦᱤᱧ ᱜᱟᱯᱟ ᱠᱤᱪᱷᱩ ᱤᱭᱩᱴᱩᱵᱟᱨ ᱠᱚ ᱟᱲᱟᱜ ᱵᱟᱲᱟ ᱟᱠᱟᱜᱼᱟ᱾ ᱛᱚ ᱩᱱᱤᱭᱟᱜ ᱚᱱᱟ ᱠᱚ ᱧᱮᱞ ᱠᱟᱛᱮ ᱩᱱᱤᱭᱟᱜ ᱠᱤᱪᱷᱩ ᱢᱤᱫᱴᱮᱱ ᱩᱭᱦᱟᱹᱨ ᱦᱮᱡ ᱮᱱᱟ᱾ ᱛᱚ ᱚᱱᱟ ᱞᱟᱹᱜᱤᱫ ᱛᱮ ᱡᱟᱦᱟᱸ ᱟᱞᱮ ᱵᱷᱚᱫᱨᱚᱠ ᱠᱷᱚᱱ ᱡᱟᱦᱟᱸ ᱠᱷᱚᱲᱚᱜᱽᱯᱩᱨ ᱞᱮ ᱦᱮᱡ ᱮᱱᱟ, ᱩᱭᱦᱟᱹᱨ ᱠᱟᱛᱮ ᱞᱮ ᱧᱟᱢ ᱠᱮᱜᱼᱟ᱾ ᱛᱚ ᱚᱱᱠᱟ ᱠᱟᱛᱮ ᱜᱮ ᱚᱸᱰᱮ ᱠᱷᱚᱱ ᱜᱟᱯᱟᱞᱢᱟᱨᱟᱣ ᱠᱟᱛᱮ ᱱᱚᱜᱼᱚᱭ ᱵᱚᱱ ᱧᱮᱞᱮᱫ ᱠᱚᱣᱟ ᱡᱮ ᱛᱟᱭᱚᱢ ᱥᱮᱱ ᱵᱟᱦᱟᱜᱟᱲ ᱨᱮᱱ ᱠᱚ ᱦᱮᱡ ᱟᱠᱟᱱᱟ᱾ ᱟᱞᱮ ᱞᱮ ᱨᱚᱯᱚᱲᱮᱱ ᱠᱷᱟᱱ ᱫᱚ ᱵᱟᱦᱟᱜᱟᱲ ᱠᱚ ᱦᱮᱡ ᱮᱱᱟ ᱟᱨ ᱚᱱᱟ ᱠᱷᱚᱲᱚᱜᱽᱯᱩᱨ ᱠᱷᱚᱱ ᱜᱮ ᱟᱞᱮ ᱡᱟᱦᱟᱸ ᱯᱟᱯᱟ ᱠᱮ ᱯᱟᱨᱤ ᱵᱷᱚᱫᱨᱚ ᱪᱟᱯᱨᱤ ᱱᱩᱭᱟᱜ ᱡᱟᱦᱟᱸ ᱴᱷᱤᱠᱟᱹᱱᱟ ᱠᱟᱱᱟ ᱦᱟᱸᱜ, ᱚᱱᱟ ᱦᱚᱸ ᱯᱷᱳᱱᱮᱨ ᱢᱟᱫᱽᱫᱷᱚᱢ ᱛᱮᱜᱮ ᱠᱟᱞᱮᱠᱥᱮᱱ ᱠᱟᱛᱮ, ᱠᱟᱞᱮᱠᱥᱮᱱ ᱦᱩᱭᱱᱟ ᱟᱨ ᱤᱱᱟᱹ ᱠᱟᱛᱮ ᱦᱟᱸᱜ ᱚᱸᱰᱮ ᱞᱮ ᱪᱟᱞᱟᱜ ᱠᱟᱱᱟ᱾ ᱛᱚ ᱚᱱᱟᱜᱮ ᱪᱚᱞᱚ ᱵᱚᱱ, ᱟᱨ ᱟᱹᱰᱤ ᱦᱟᱸᱜ ᱡᱩᱫᱤ ᱞᱮ ᱧᱟᱢᱮ ᱠᱟᱱᱟ ᱥᱮ ᱟᱡᱨᱮᱱ ᱯᱷᱮᱢᱮᱞᱤ ᱡᱩᱫᱤ ᱞᱮ ᱧᱟᱢᱮᱫ ᱠᱚᱣᱟ, ᱮᱱᱠᱷᱟᱱ ᱟᱹᱰᱤ ᱤᱱᱴᱟᱨᱮᱥᱴᱤᱝ ᱵᱷᱤᱰᱤᱭᱳ ᱵᱮᱱᱟᱜᱼᱟ᱾ ᱟᱨ ᱪᱮᱫᱟᱜ ᱥᱮ ᱵᱟᱝ ᱱᱚᱜᱼᱚᱭ ᱱᱤᱛᱚᱜ ᱡᱟᱦᱟᱸ ᱞᱮᱠᱟ ᱟᱵᱚ ᱵᱚᱱ ᱧᱮᱞ ᱟᱠᱟᱫ ᱦᱟᱸᱜ ᱠᱤᱪᱷᱩ ᱤᱭᱩᱴᱩᱵᱽ ᱠᱚᱨᱮ ᱠᱚ ᱟᱲᱟᱜ ᱟᱠᱟᱫᱟ, ᱡᱟᱦᱟᱸ ᱫᱚ ᱟᱡ ᱪᱮᱫ ᱞᱮᱠᱟ ᱠᱟᱛᱮ ᱵᱷᱟᱭᱨᱟᱞ ᱞᱮᱱᱟᱭ, ᱚᱱᱟ ᱨᱮᱱᱟᱜ ᱛᱚ ᱵᱚᱱ ᱧᱮᱞ ᱟᱠᱟᱫ ᱜᱮᱭᱟ᱾ ᱟᱨ ᱱᱤᱛᱚᱜ ᱵᱷᱟᱭᱨᱟᱞ ᱠᱟᱛᱮ ᱟᱡ ᱚᱠᱟ ᱯᱚᱡᱤᱥᱚᱱ ᱨᱮ ᱪᱟᱞᱟᱣ ᱟᱠᱟᱱᱟ, ᱥᱮ ᱟᱵᱚ ᱱᱚᱣᱟ ᱥᱟᱱᱛᱟᱲ ᱥᱚᱢᱟᱡᱽ ᱨᱮᱱ ᱦᱚᱲ ᱚᱠᱟ ᱯᱚᱡᱤᱥᱚᱱ ᱨᱮᱠᱚ ᱤᱫᱤ ᱟᱠᱟᱫᱮᱭᱟ, ᱚᱱᱟ ᱵᱚᱱ ᱧᱮᱞ ᱟᱠᱟᱫ ᱜᱮᱭᱟ ᱵᱚ᱾ ᱛᱚ ᱚᱱᱟ ᱞᱟᱹᱜᱤᱫ ᱛᱮ ᱦᱩᱭᱩᱜ ᱠᱟᱱᱟ ᱯᱚᱥᱪᱤᱢ ᱢᱮᱫᱽᱱᱟᱯᱩᱨ, ᱳᱭᱮᱥᱴ ᱵᱮᱝᱜᱚᱞ ᱨᱮᱱᱟᱜ ᱯᱚᱥᱪᱤᱢ ᱢᱮᱫᱽᱱᱟᱯᱩᱨ, ᱡᱟᱦᱟᱸ ᱫᱚ ᱰᱮᱵᱽᱨᱟ ᱛᱷᱟᱱᱟ ᱨᱮᱱᱟᱜ ᱫᱟᱵᱟᱫᱟᱲᱤ ᱡᱟᱦᱟᱸ ᱟᱹᱛᱩ ᱠᱟᱱ ᱛᱟᱠᱚᱣᱟ᱾ ᱦᱳᱭ, ᱚᱱᱟ ᱫᱟᱵᱟᱫᱟᱲᱤ ᱟᱹᱛᱩ ᱨᱮᱱ ᱜᱮ ᱩᱱᱤ ᱵᱷᱚᱫᱨᱚ ᱪᱷᱟᱯᱨᱤ ᱛᱮᱦᱮᱧ ᱟᱵᱚ ᱵᱚᱱ ᱵᱷᱤᱡᱤᱴᱮᱭᱟ, ᱧᱮᱞᱟᱵᱚᱱ ᱩᱱᱤᱭᱟᱜ ᱟᱜᱟᱢ ᱱᱟᱜᱟᱢ ᱠᱟᱛᱷᱟ, ᱡᱟᱦᱟᱸ ᱟᱡ ᱫᱟᱠᱟ ᱵᱟᱭ ᱡᱚᱢ ᱟᱠᱟᱜᱼᱟ, ᱵᱟᱝᱢᱟ ᱨᱟᱹᱜᱤ ᱟᱹᱲᱤᱥ ᱛᱮ ᱥᱟᱹᱨᱤᱜᱮ ᱮᱢᱟᱭ ᱠᱟᱱᱟ ᱠᱚ ᱥᱮ ᱵᱟᱝ, ᱠᱟᱹᱴᱤᱡ ᱵᱚᱱ ᱨᱚᱯᱚᱲ ᱧᱚᱜᱟ ᱟᱡ ᱵᱟᱵᱟ ᱛᱟᱠᱚ ᱥᱟᱞᱟᱜ᱾ ᱟᱨ ᱪᱚᱞᱚ ᱵᱚᱱ ᱢᱟᱲᱟᱝ ᱥᱮᱱ᱾ ᱦᱳᱭ, ᱟᱨ ᱱᱚᱣᱟ ᱪᱮᱫ ᱠᱟᱱᱟ? ᱟᱥᱟᱲᱤᱭᱟᱹ᱾ ᱦᱳᱭ, ᱡᱟᱦᱟᱸ ᱟᱠᱚᱣᱟᱜ ᱱᱚᱰᱮ ᱡᱟᱦᱟᱸ ᱞᱳᱠᱟᱞ ᱢᱟᱨᱠᱮᱴ ᱠᱟᱱ ᱛᱟᱠᱚᱣᱟ ᱟᱥᱟᱲᱤᱭᱟᱹ, ᱟᱨ ᱱᱚᱰᱮ ᱠᱷᱚᱱ ᱵᱞᱚᱜ ᱞᱮ ᱮᱦᱚᱵ ᱠᱮᱜᱼᱟ᱾ ᱟᱨ ᱪᱚᱞᱚ ᱮᱱᱠᱷᱟᱱ ᱱᱚᱰᱮ ᱠᱷᱚᱱ 2 ᱠᱤᱞᱳᱢᱤᱴᱟᱨ, ᱟᱨ ᱦᱳᱭ ᱵᱚᱱ ᱧᱮᱞᱮᱜᱼᱟ, ᱱᱚᱣᱟ ᱵᱟᱭᱤᱠ ᱛᱮᱞᱮ ᱦᱮᱡ ᱟᱠᱟᱱᱟ ᱠᱷᱚᱲᱚᱜᱽᱯᱩᱨ ᱠᱷᱚᱱ᱾ ᱧᱮᱞᱮᱜᱼᱟ ᱡᱟᱦᱟᱸ ᱟᱥᱟᱲᱤᱭᱟᱹ ᱟᱞᱮ ᱞᱮ ᱦᱮᱡ ᱮᱱᱟ, ᱟᱥᱟᱲᱤᱭᱟᱹ, ᱦᱮᱸ, ᱟᱠᱚᱣᱟᱜ ᱞᱳᱠᱟᱞ ᱢᱟᱨᱠᱮᱴ ᱡᱟᱦᱟᱸ ᱟᱥᱟᱲᱤᱭᱟᱹ, ᱱᱚᱛᱮ ᱠᱷᱚᱱ ᱟᱞᱮ ᱞᱮ ᱦᱮᱡ ᱮᱱᱟ᱾ ᱟᱨ ᱱᱚᱰᱮ ᱠᱷᱚᱱ ᱜᱮ ᱟᱞᱮ ᱵᱞᱚᱜ ᱞᱮ ᱥᱴᱟᱨᱴ ᱠᱮᱜᱼᱟ᱾ ᱦᱟᱱᱛᱮ ᱠᱷᱚᱱ ᱚᱱᱠᱟ ᱞᱮᱠᱟ ᱵᱟᱭ ᱤᱭᱟᱹ ᱞᱮᱱᱟ, ᱠᱟᱹᱴᱤᱡ ᱞᱚᱜᱚᱱ ᱞᱚᱜᱚᱱ ᱧᱚᱜ ᱨᱮᱵᱚᱱ ᱛᱟᱦᱮᱸ ᱠᱟᱱᱟ, ᱮᱱᱠᱷᱟᱱ ᱚᱱᱠᱟ ᱵᱟᱭ ᱥᱚᱢᱵᱷᱚᱵ ᱞᱮᱱᱟ᱾ ᱟᱨ ᱱᱚᱛᱮ ᱵᱚᱱ ᱧᱮᱞᱮᱜᱼᱟ, ᱟᱨ ᱱᱚᱜᱼᱚᱭ ᱱᱚᱛᱮ ᱵᱚᱱ ᱧᱮᱞᱮᱜᱼᱟ, ᱱᱚᱛᱮ ᱞᱮ ᱪᱟᱞᱟᱜᱼᱟ᱾ ᱱᱚᱰᱮ ᱟᱞᱮ ᱞᱮ ᱠᱩᱞᱤ ᱠᱮᱫ ᱠᱚᱣᱟ ᱡᱮ ᱫᱟᱣᱟᱫᱟᱲᱤ ᱟᱛᱳ ᱛᱤᱱᱟᱹᱜ ᱥᱟᱺᱜᱤᱧᱟ, ᱛᱚ ᱞᱟᱹᱭᱮᱜᱼᱟ ᱠᱚ ᱢᱚᱴᱟᱢᱩᱴᱤ ᱱᱚᱣᱟ ᱟᱥᱟᱲᱤᱭᱟᱹ ᱠᱷᱚᱱ 3 ᱠᱤᱞᱳᱢᱤᱴᱟᱨ᱾ ᱟᱨ ᱵᱟᱹᱠᱤ ᱱᱚᱜᱼᱚᱭ ᱱᱚᱰᱮ ᱠᱷᱚᱱ ᱥᱩᱴ ᱦᱩᱭᱱᱟ ᱵᱷᱤᱰᱤᱭᱳ᱾ ᱟᱨ ᱱᱚᱜᱼᱚᱭ ᱯᱮ ᱧᱮᱞᱮᱜᱼᱟ, ᱠᱷᱚᱲᱚᱜᱽᱯᱩᱨ ᱠᱷᱚᱱ ᱵᱟᱨᱭᱟ ᱵᱟᱭᱤᱠ ᱛᱮᱞᱮ ᱦᱮᱡ ᱟᱠᱟᱱᱟ᱾ ᱟᱨ ᱪᱚᱞᱚ ᱚᱱᱟᱜᱮ ᱚᱲᱟᱜ ᱨᱮᱵᱚᱱ ᱧᱟᱢᱮᱭᱟ ᱥᱮ ᱵᱟᱝ, ᱱᱚᱣᱟ ᱵᱟᱨ ᱯᱮ ᱫᱤᱱ ᱢᱟ ᱧᱮᱞᱚᱜ ᱠᱟᱱ ᱛᱟᱦᱮᱱᱟ, ᱠᱤᱪᱷᱩ ᱪᱮᱱᱮᱞ ᱵᱞᱚᱜ ᱠᱚᱨᱮ ᱧᱮᱞᱚᱜ ᱠᱟᱱ ᱛᱟᱦᱮᱱᱟ ᱡᱮ ᱵᱟᱝ ᱥᱩᱴᱤᱝ ᱨᱮᱜᱮ ᱢᱮᱱᱟᱭᱟ᱾ ᱟᱫᱚ ᱮᱱᱠᱷᱟᱱ ᱪᱚᱞᱚ ᱟᱡᱨᱮᱱ ᱯᱷᱮᱢᱮᱞᱤ ᱯᱚᱨᱤᱵᱟᱨ ᱡᱟᱦᱟᱸᱭ ᱠᱚ ᱢᱮᱱᱟᱜ ᱠᱚᱣᱟ, ᱟᱡᱨᱮᱱ ᱟᱭᱳᱼᱵᱟᱵᱟ, ᱱᱩᱠᱩ ᱠᱚ ᱡᱩᱫᱤ ᱵᱚᱱ ᱧᱟᱯᱟᱢ ᱠᱚ ᱠᱷᱟᱱ ᱱᱩᱠᱩ ᱥᱟᱛᱮᱜ ᱜᱮᱵᱚᱱ ᱨᱚᱯᱚᱲᱟ, ᱡᱮᱦᱮᱛᱩ ᱩᱱᱟᱹᱜ ᱥᱟᱺᱜᱤᱧ ᱠᱷᱚᱱᱟᱜ ᱦᱮᱡ ᱦᱩᱭ ᱠᱟᱱᱟ᱾ ᱮᱱᱠᱷᱟᱱ ᱪᱚᱞᱚ᱾ ᱟᱛᱳ ᱦᱚᱸ ᱚᱠᱟ ᱥᱮᱱ ᱠᱟᱱᱟ? ᱱᱚᱣᱟ ᱫᱚ ᱦᱩᱭᱩᱜ ᱠᱟᱱᱟ ᱫᱟᱵᱟᱫᱟᱲᱤ ᱢᱟᱨᱠᱮᱴ᱾ ᱫᱟᱵᱟᱫᱟᱲᱤ᱾ ᱯᱤᱭᱳᱨ ᱫᱟᱵᱟᱫᱟᱲᱤ ᱵᱟᱝ? ᱜᱟᱱᱫᱟ ᱜᱚᱢᱠᱮ ᱱᱚᱰᱮ ᱱᱟᱠᱤᱱ ᱠᱩᱞᱤ ᱠᱮᱫᱟ ᱟᱢ᱾ ᱱᱚᱜᱼᱚᱭ ᱵᱚᱱ ᱧᱮᱞᱮᱫᱼᱟ, ᱱᱟᱱᱟ ᱨᱟᱥᱛᱟ ᱛᱮ ᱛᱤᱱᱟᱹᱜ ᱥᱟᱺᱜᱤᱧ ᱪᱚᱝ ᱜᱟᱹᱰᱤ ᱤᱫᱤ ᱞᱟᱜᱟᱜᱼᱟ᱾ ᱪᱟᱞᱟᱜ ᱦᱩᱭᱩᱜᱼᱟ ᱚᱱᱛᱮ᱾ ᱥᱟᱺᱜᱤᱧ ᱥᱟᱺᱜᱤᱧ ᱜᱮ ᱢᱚᱱᱮ ᱦᱩᱭᱩᱜ ᱠᱟᱱᱟ᱾ ᱡᱟᱸᱜᱟ ᱛᱩᱞ ᱛᱟᱵᱤᱱ, ᱦᱮᱸ? ᱦᱮᱸ᱾ ᱟᱹᱞᱤᱧ ᱞᱤᱧ ᱞᱚᱥᱚᱫᱚᱜ ᱨᱮᱦᱚᱸ ᱴᱷᱤᱠ ᱜᱮᱭᱟ, ᱟᱹᱵᱤᱱ ᱟᱞᱚᱵᱤᱱ ᱞᱚᱥᱚᱫᱚᱜᱼᱟ᱾ ᱟᱹᱞᱤᱧ, ᱦᱮᱸ᱾ ᱮᱠᱥᱮᱞᱮᱴᱟᱨ ᱟᱞᱚᱵᱤᱱ ᱠᱚᱢᱟ᱾ ᱠᱚᱢ ᱫᱚ ᱵᱟᱝ, ᱡᱟᱸᱜᱟ᱾ ᱦᱮᱸ, ᱧᱮᱞᱮᱫ ᱵᱚᱱ ᱛᱤᱱᱟᱹᱜ ᱱᱟᱱᱦᱟ ᱨᱟᱥᱛᱟ᱾ ᱛᱚ, ᱢᱩᱪᱟᱹᱫ ᱫᱷᱟᱹᱨᱤᱡ ᱯᱟᱸᱡᱟ ᱯᱟᱸᱡᱟ ᱛᱮᱞᱮ ᱧᱟᱢ ᱠᱮᱫ ᱜᱮᱭᱟ᱾ ᱟᱨ ᱱᱚᱰᱮᱱᱟᱜ ᱱᱚᱜᱼᱚᱭ ᱚᱵᱚᱥᱛᱟ ᱵᱚᱱ ᱧᱮᱞᱮᱫᱼᱟ, ᱪᱮᱫ ᱞᱮᱠᱟ ᱞᱚᱥᱚᱫ ᱟᱠᱚᱣᱟᱜ ᱩᱰᱩᱝ ᱫᱩᱣᱟᱹᱨ᱾ ᱟᱨ ᱱᱚᱛᱮ ᱦᱚᱸ ᱚᱱᱠᱟ ᱱᱟᱱᱦᱟ ᱜᱮᱭᱟ, ᱱᱚᱜᱼᱚᱭ ᱱᱟᱱᱦᱟ ᱜᱮ, ᱫᱚᱢᱮ ᱥᱩᱨᱩ ᱜᱮᱭᱟ ᱨᱟᱥᱛᱟᱴᱟ᱾ ᱟᱨ ᱱᱚᱛᱮᱱᱟᱜ ᱚᱲᱟᱜ ᱫᱩᱣᱟᱹᱨ ᱟᱨ ᱚᱱᱠᱟ ᱞᱚᱥᱚᱫ᱾ ᱛᱚ ᱪᱚᱞᱚ ᱚᱱᱛᱮ ᱵᱚᱱ ᱵᱚᱞᱚ ᱞᱮᱱ ᱜᱮ᱾ ᱨᱟᱢᱞᱟᱞ ᱜᱚᱢᱠᱮ ᱪᱟᱞᱟᱣ ᱟᱠᱟᱱᱟ ᱚᱞᱨᱮᱰᱤ᱾ ᱛᱚ ᱢᱩᱪᱟᱹᱫ ᱫᱷᱟᱹᱨᱤᱡ, ᱜᱟᱛᱮ ᱠᱚ, ᱟᱞᱮ ᱡᱟᱦᱟᱸᱭ ᱱᱤᱛᱚᱜ ᱯᱟᱯᱟᱜᱤ ᱯᱟᱹᱨᱤ ᱵᱚᱱ ᱩᱨᱩᱢᱮᱭᱟ, ᱵᱮᱥ ᱧᱩᱛᱩᱢ ᱛᱮ ᱡᱟᱦᱟᱸᱭ ᱯᱨᱚᱛᱤᱢᱟ ᱦᱟᱸᱥᱫᱟ, ᱛᱚ ᱩᱱᱤᱭᱟᱜ ᱚᱲᱟᱜ ᱟᱞᱮ ᱞᱮ ᱥᱮᱴᱮᱨ ᱟᱠᱟᱱᱟ᱾ ᱟᱨ ᱥᱮᱴᱮᱨ ᱠᱟᱛᱮᱫ ᱛᱟᱭᱚᱢ ᱥᱮᱱ ᱵᱚᱱ ᱧᱮᱞᱮᱫ ᱠᱚᱣᱟ, ᱡᱟᱦᱟᱸᱭ ᱫᱚ ᱦᱟᱸᱜ ᱟᱡ ᱨᱮᱱ ᱜᱮ ᱯᱷᱮᱢᱮᱞᱤ ᱠᱟᱱ ᱛᱟᱭᱟ ᱠᱚ᱾ ᱢᱟᱱᱮ ᱟᱡ ᱠᱟᱠᱟ ᱛᱟᱠᱚ ᱠᱟᱱᱟ ᱠᱚ, ᱟᱡ ᱠᱟᱠᱟ ᱛᱟᱠᱚ, ᱟᱡ ᱢᱟᱹᱥᱤ ᱛᱟᱠᱚ ᱠᱟᱱᱟ ᱠᱚ᱾ ᱛᱚ ᱟᱡ ᱨᱮᱱ ᱡᱟᱦᱟᱸᱭ, ᱦᱳᱭ, ᱟᱡ ᱜᱚᱜᱚ, ᱟᱡ ᱵᱟᱵᱟ ᱡᱟᱦᱟᱸᱭ ᱠᱟᱱᱟ ᱠᱤᱱ ᱦᱟᱸᱜ, ᱱᱩᱠᱤᱱ ᱫᱚ ᱱᱤᱛᱚᱜ ᱠᱤᱱ ᱚᱰᱚᱝ ᱮᱱᱟ᱾ ᱟᱨ ᱱᱩᱠᱩ ᱡᱟᱦᱟᱸᱭ ᱢᱮᱱᱟᱜ ᱠᱚᱣᱟ, ᱟᱠᱚ ᱵᱟᱠᱷᱳᱞ ᱨᱮ ᱡᱟᱦᱟᱸᱭ ᱠᱚ ᱢᱮᱱᱟᱜ ᱠᱚᱣᱟ, ᱱᱩᱠᱩ ᱜᱮ ᱦᱟᱸᱜ ᱟᱞᱮ ᱫᱩᱲᱩᱵ ᱨᱮᱭᱟᱜ ᱠᱟᱹᱴᱤᱡ ᱠᱚ ᱵᱮᱵᱚᱥᱛᱷᱟ ᱟᱠᱟᱫ ᱞᱮᱭᱟ᱾ ᱟᱨ ᱧᱮᱞ ᱮᱫᱟ ᱯᱮ ᱡᱮ ᱱᱩᱠᱩ ᱠᱚ ᱫᱩᱲᱩᱵ ᱟᱠᱟᱱᱟ᱾ ᱟᱨ ᱵᱟᱹᱠᱤ ᱱᱚᱣᱟ, ᱫᱮᱠᱷᱤ ᱛᱟᱦᱞᱮ ᱮᱱᱠᱷᱟᱱ ᱩᱱᱠᱤᱱ ᱵᱚᱱ ᱛᱟᱺᱜᱤ ᱠᱤᱱᱟ, ᱡᱟᱦᱟᱸᱭ ᱟᱡ ᱡᱩ ᱟᱡ ᱵᱟᱵᱟ ᱥᱮ ᱟᱡ ᱜᱚᱜᱚ ᱟᱡ ᱵᱟᱵᱟ ᱠᱟᱱᱟ ᱠᱤᱱ, ᱟᱨ ᱱᱩᱠᱤᱱ ᱵᱚᱱ ᱛᱟᱺᱜᱤ ᱠᱤᱱᱟ᱾ ᱟᱨ ᱱᱚᱣᱟ ᱡᱟᱦᱟᱸ ᱟᱠᱚ ᱫᱟᱵᱟᱫᱟᱲᱤ, ᱱᱚᱣᱟ ᱫᱟᱵᱟᱫᱟᱲᱤ ᱡᱟᱦᱟᱸ ᱵᱟᱡᱟᱨ ᱥᱮ ᱪᱚᱠ ᱢᱮᱱᱟᱜ ᱛᱟᱠᱚᱣᱟ, ᱱᱚᱰᱮ ᱠᱤᱱ ᱪᱟᱞᱟᱣᱱᱟ᱾ ᱵᱟᱞᱮ ᱩᱨᱩᱢ ᱫᱟᱲᱮᱭᱟᱜ ᱠᱤᱱᱟ, ᱨᱟᱥᱛᱟ ᱨᱮ ᱦᱚᱭᱛᱳ ᱞᱮ ᱧᱟᱢ ᱞᱮᱫ ᱠᱤᱱ ᱜᱮᱭᱟ, ᱢᱮᱱᱠᱷᱟᱱ ᱵᱟᱞᱮ ᱩᱨᱩᱢ ᱫᱟᱲᱮᱭᱟᱜ ᱠᱤᱱᱟ᱾ ᱟᱨ ᱚᱱᱟ ᱜᱮᱠᱚ ᱞᱟᱹᱭ ᱦᱚᱪᱚᱭᱮᱫᱼᱟ ᱱᱚᱰᱮ᱾ ᱮᱱᱠᱷᱟᱱ ᱪᱚᱞᱚ ᱵᱚᱱ ᱱᱚᱜᱼᱚᱭ ᱫᱩᱲᱩᱵ ᱠᱟᱱᱟ, ᱟᱨ ᱱᱚᱜᱼᱚᱭ ᱵᱚᱱ ᱧᱮᱞᱮᱫᱼᱟ ᱦᱟᱸᱜ ᱛᱟᱭᱚᱢ ᱥᱮᱱ ᱡᱟᱦᱟᱸ ᱚᱲᱟᱜ ᱧᱮᱞᱚᱜ ᱠᱟᱱᱟ, ᱛᱟᱭᱚᱢ ᱥᱮᱱ ᱚᱲᱟᱜ ᱧᱮᱞᱚᱜ ᱠᱟᱱᱟ, ᱱᱚᱣᱟ ᱜᱮ ᱦᱟᱸᱜ ᱩᱱᱤᱭᱟᱜ ᱚᱲᱟᱜ ᱠᱟᱱᱟ ᱥᱮ ᱟᱠᱚᱣᱟᱜ ᱚᱲᱟᱜ ᱠᱟᱱ ᱛᱟᱠᱚᱣᱟ᱾ ᱱᱚᱜᱼᱚᱭ ᱧᱮᱞᱚᱜ ᱠᱟᱱᱟ᱾ ᱥᱩᱴᱤᱝ ᱫᱚ ᱛᱤᱱᱟᱹᱜ ᱫᱤᱱ ᱞᱟᱦᱟ ᱨᱮ ᱪᱟᱞᱟᱣ ᱞᱮᱱᱟ? ᱛᱤᱱᱟᱹᱜ ᱫᱤᱱ ᱞᱟᱦᱟ? ᱯᱮ ᱯᱩᱱ, ᱢᱚᱬᱮ ᱛᱩᱨᱩᱭ ᱢᱟᱦᱟ ᱞᱟᱦᱟ ᱪᱟᱞᱟᱣ ᱞᱮᱱ ᱛᱟᱦᱮᱸᱫ᱾ ᱚᱸᱰᱮ ᱜᱮ ᱡᱟᱹᱱᱤᱡ ᱯᱩᱱ ᱢᱚᱬᱮ ᱢᱟᱦᱟ ᱛᱟᱦᱮᱸ᱾ ᱥᱩᱴᱤᱝ ᱠᱷᱚᱱ ᱨᱩᱣᱟᱹᱲ ᱦᱮᱡ ᱠᱟᱛᱮ ᱛᱤᱱᱟᱹᱜ ᱫᱤᱱ ᱯᱚᱨᱮ ᱱᱚᱝᱠᱟ ᱦᱩᱭ ᱮᱱᱟ? ᱛᱤᱱᱟᱹᱜ ᱫᱤᱱ ᱯᱚᱨᱮ ᱵᱚᱞᱛᱮ ᱢᱟᱦᱫᱮᱨ ᱠᱷᱚᱱ᱾ ᱟᱪᱪᱷᱟ᱾ ᱛᱚ ᱦᱚᱸᱜᱼᱚᱭ ᱵᱚᱱ ᱧᱮᱞᱮᱜᱼᱟ, ᱡᱟᱦᱟᱸ ᱞᱮᱠᱟ ᱱᱩᱭ ᱱᱤᱛᱚᱜ ᱫᱤᱥᱚᱢ ᱡᱟᱠ ᱨᱮᱵᱚᱱ ᱩᱨᱩᱢᱮ ᱠᱟᱱᱟ, ᱯᱨᱚᱛᱤᱢᱟ ᱦᱟᱸᱥᱫᱟ, ᱥᱮ ᱟᱨ ᱢᱤᱫ ᱧᱩᱛᱩᱢ ᱛᱮ ᱦᱟᱸᱜ ᱵᱚᱱ ᱩᱨᱩᱢᱮ ᱠᱟᱱᱟ, ᱯᱟᱯᱟᱠᱤ ᱯᱟᱹᱨᱤ ᱡᱟᱦᱟᱸᱭ᱾ ᱟᱫᱚ ᱩᱱᱤᱭᱟᱜ ᱱᱚᱜᱼᱚᱭ ᱚᱲᱟᱜ ᱵᱟᱠᱷᱳᱞ ᱡᱟᱦᱟᱸ ᱞᱮ ᱦᱮᱡ ᱟᱠᱟᱱ ᱫᱚ, ᱦᱚᱸᱜᱼᱚ ᱱᱚᱝᱠᱟ ᱠᱟᱱᱟ᱾ ᱚᱲᱟᱜ ᱫᱩᱣᱟᱹᱨ ᱠᱚᱨᱮᱱᱟᱜ ᱚᱵᱚᱥᱛᱟ᱾ ᱟᱨ ᱱᱚᱰᱮ ᱜᱮ ᱦᱟᱸᱜ ᱡᱟᱦᱟᱸᱭ ᱟᱡ ᱵᱟᱵᱟ ᱛᱟᱹᱠᱤᱱ ᱠᱟᱱᱟ ᱠᱤᱱ, ᱵᱟᱨ ᱵᱚᱭᱦᱟ ᱠᱤᱱ, ᱵᱟᱨ ᱵᱚᱭᱦᱟ᱾ ᱦᱳᱭ, ᱵᱟᱨ ᱵᱚᱭᱦᱟ ᱱᱚᱣᱟ ᱚᱲᱟᱜ ᱨᱮᱜᱮ ᱠᱤᱱ ᱛᱟᱦᱮᱱᱟ᱾ ᱱᱚᱜᱼᱚᱭ ᱵᱚᱱ ᱧᱮᱞᱮᱜᱼᱟ᱾ ᱟᱨ ᱱᱩᱭ ᱫᱚ ᱦᱟᱸᱜ ᱟᱢ ᱫᱚ ᱟᱡ ᱜᱚᱲᱚᱢ ᱴᱷᱟᱹᱠᱩᱢᱟ᱾ ᱟᱪᱪᱷᱟ, ᱟᱪᱪᱷᱟ᱾ ᱟᱡ ᱵᱟᱵᱟ ᱟᱭᱳ ᱡᱟᱦᱟᱸ ᱵᱚ ᱞᱟᱹᱭᱟ᱾ ᱦᱳᱭ, ᱴᱷᱟᱹᱠᱩ ᱠᱚ ᱞᱟᱹᱭᱟ, ᱵᱟᱵᱟ ᱟᱭᱳ᱾ ᱚ, ᱵᱟᱵᱟ ᱟᱭᱳ ᱠᱚ ᱞᱟᱹᱭᱟ᱾ ᱟᱨ ᱱᱩᱭ ᱫᱚ ᱦᱟᱸᱜ ᱚᱱᱮ ᱵᱚᱱ, ᱡᱟᱦᱟᱸᱭ ᱯᱨᱚᱛᱤᱢᱟ ᱦᱟᱸᱥᱫᱟ ᱠᱟᱱᱟᱭ, ᱥᱮ ᱯᱟᱯᱟ ᱠᱤ ᱯᱟᱹᱨᱤ ᱢᱮᱱᱛᱮ ᱡᱟᱦᱟᱸᱭ ᱵᱚᱱ ᱩᱨᱩᱢᱮ ᱠᱟᱱᱟ, ᱩᱱᱤ ᱨᱮᱱ ᱵᱟᱵᱟ ᱟᱭᱳ ᱠᱟᱱᱟᱭ᱾ ᱟᱪᱪᱷᱟ, ᱩᱱᱤ ᱵᱟᱵᱟ ᱟᱭᱳ ᱠᱟᱱᱟᱭ᱾ ᱴᱷᱤᱠ ᱜᱮᱭᱟ ᱜᱚᱢᱠᱮ, ᱢᱟᱥᱮ ᱟᱵᱮᱱ ᱦᱚᱸ ᱠᱟᱹᱴᱤᱡ ᱩᱯᱨᱩᱢ ᱵᱮᱱ ᱞᱟᱹᱭᱟ, ᱟᱵᱮᱱᱟᱜ ᱧᱩᱛᱩᱢ, ᱟᱵᱮᱱᱟᱜ ᱮᱰᱨᱮᱥ ᱟᱨ ᱯᱨᱚᱛᱤᱢᱟ ᱥᱟᱞᱟᱜ ᱚᱠᱟ ᱞᱮᱠᱟ ᱥᱟᱹᱜᱟᱹᱭ ᱛᱟᱵᱮᱱ? ᱡᱚᱦᱟᱨ ᱜᱮ, ᱟᱹᱞᱤᱧ ᱫᱚ ᱯᱨᱚᱛᱤᱢᱟ ᱟᱡ ᱵᱟᱵᱟ ᱠᱟᱱᱟᱞᱤᱧ᱾ ᱧᱩᱛᱩᱢ? ᱟᱹᱞᱤᱧᱟᱜ ᱧᱩᱛᱩᱢ ᱫᱚ ᱥᱚᱧᱡᱚᱭ ᱦᱟᱸᱥᱫᱟ᱾ ᱮᱰᱨᱮᱥ? ᱛᱷᱟᱱᱟ ᱵᱮᱞᱫᱟ, ᱯᱳᱥᱴ ᱨᱳᱣᱟᱫᱟ, ᱡᱮᱞᱟ ᱢᱮᱫᱽᱱᱤᱯᱩᱨ᱾ ᱟᱪᱪᱷᱟ, ᱟᱹᱛᱩ ᱫᱟᱵᱟᱫᱟᱲᱤ᱾ ᱟᱹᱛᱩ ᱫᱟᱵᱟᱫᱟᱲᱤ᱾ ᱦᱳᱭ᱾ ᱴᱷᱤᱠ ᱜᱮᱭᱟ, ᱛᱚ ᱛᱮᱦᱮᱧ ᱥᱟᱶᱛᱟ ᱮᱵᱷᱮᱱ ᱡᱟᱦᱟᱸᱭ ᱯᱨᱚᱛᱤᱢᱟ ᱨᱮᱱ ᱡᱟᱱᱟᱢ ᱟᱭᱳ, ᱡᱟᱱᱟᱢ ᱵᱟᱵᱟ ᱥᱮ ᱟᱯᱟᱛ ᱥᱟᱞᱟᱜ ᱛᱮᱦᱮᱧ ᱨᱚᱯᱚᱲ ᱠᱟᱱᱟᱭ ᱟᱨᱮ ᱩᱪᱷᱟᱹᱱ ᱟᱵᱚᱱ ᱠᱟᱱᱟ ᱛᱮᱦᱮᱧᱟᱜ ᱡᱟᱦᱟᱸ ᱠᱷᱚᱵᱚᱨ ᱠᱚ᱾ ᱟᱪᱪᱷᱟ, ᱜᱚᱜᱚ, ᱟᱢ ᱜᱮ ᱯᱩᱭᱞᱩᱧ ᱠᱩᱞᱤ ᱢᱮᱭᱟ, ᱡᱟᱦᱟᱸᱭ ᱯᱨᱚᱛᱤᱢᱟ ᱨᱮᱱ ᱜᱚᱜᱚ ᱠᱟᱱᱟᱢ ᱥᱮ ᱡᱟᱦᱟᱸᱭ ᱫᱤᱫᱤ ᱞᱮᱠᱟ ᱤᱧ ᱨᱚᱲᱟᱢ ᱠᱟᱱᱟ, ᱵᱟᱲᱟᱭ ᱜᱮᱭᱟᱵᱚᱱ ᱥᱟᱱᱛᱟᱲ ᱢᱟᱱᱮ ᱜᱮ ᱯᱮᱲᱟ, ᱦᱮᱸ ᱥᱮ ᱵᱟᱝ? ᱟᱫᱚ ᱚᱱᱟ ᱯᱮᱲᱟ ᱥᱟᱹᱜᱟᱹᱭ, ᱚᱱᱟ ᱛᱚᱞᱮ ᱥᱩᱛᱟᱹᱢ ᱟᱛᱮᱫ ᱜᱮ ᱟᱢ ᱫᱤᱫᱤ ᱞᱮᱠᱟᱛᱤᱧ ᱨᱚᱲᱟᱢ ᱠᱟᱱᱟ᱾ ᱟᱪᱪᱷᱟ ᱫᱤᱫᱤ, ᱠᱟᱹᱴᱤᱡ ᱤᱧ ᱠᱩᱞᱤ ᱢᱮᱭᱟ, ᱱᱚᱜᱼᱚᱭ ᱡᱟᱦᱟᱸᱭ ᱯᱨᱚᱛᱤᱢᱟ ᱵᱤᱴᱤ, ᱱᱩᱠᱩ ᱫᱚ ᱛᱤᱱᱟᱹᱜ ᱵᱚᱭᱦᱟᱜ ᱟᱠᱚ? ᱠᱟᱹᱴᱤᱡ ᱮᱢ ᱞᱟᱹᱭ ᱥᱚᱫᱚᱨᱟ᱾ ᱯᱮ ᱵᱚᱭᱦᱟ ᱠᱩᱲᱤ ᱟᱨ ᱵᱟᱨᱭᱟ ᱵᱚᱠᱚᱛ ᱛᱮᱫ ᱛᱟᱠᱤᱱ᱾ ᱟᱪᱪᱷᱟ, ᱯᱨᱚᱛᱤᱢᱟ ᱫᱚ ᱚᱠᱚᱭᱴᱟᱜ ᱠᱟᱱᱟᱭ? ᱛᱟᱞᱟᱭᱤᱡ ᱠᱟᱱᱟᱭ᱾ ᱟᱡ ᱫᱤᱫᱤ ᱫᱚ? ᱟᱡ ᱫᱤᱫᱤ ᱫᱚ ᱥᱚᱥᱛᱤᱠᱟ ᱦᱟᱸᱥᱫᱟ᱾ ᱟᱨ ᱱᱩᱭ ᱦᱚᱸ ᱢᱮᱱᱟᱭ ᱜᱮᱭᱟ ᱥᱮ ᱱᱩᱭ ᱫᱚ ᱜᱚᱝ ᱦᱩᱭ ᱠᱟᱱᱟ? ᱵᱟᱝᱟ, ᱩᱱᱤ ᱫᱚ ᱵᱟᱯᱞᱟ ᱟᱠᱟᱱᱟᱭ᱾ ᱟᱨ ᱢᱤᱫᱴᱮᱡ ᱟᱨ ᱛᱤᱱᱟᱹᱜ ᱫᱤᱱ ᱢᱟᱲᱟᱝ ᱵᱟᱯᱞᱟ ᱦᱩᱭ ᱠᱟᱱ ᱛᱟᱭᱟ? ᱮᱭ 6-7 ᱢᱟᱥ ᱦᱩᱭᱩᱜᱼᱟ᱾ ᱟᱪᱪᱷᱟ, ᱟᱪᱪᱷᱟ᱾ ᱵᱟᱯᱞᱟ ᱦᱩᱭ ᱠᱟᱱ ᱛᱟᱭᱟ᱾ ᱴᱷᱤᱠ᱾ ᱟᱨ ᱡᱟᱦᱟᱸᱭ ᱟᱡ ᱨᱮᱱ ᱵᱚᱭᱦᱟ, ᱩᱱᱠᱩ ᱫᱚ ᱦᱩᱰᱤᱧ ᱜᱮᱭᱟ ᱠᱚ? ᱦᱩᱰᱤᱧ ᱜᱮᱭᱟ ᱠᱚ᱾ ᱦᱩᱰᱤᱧ ᱛᱟᱞᱟᱭᱤᱡ ᱫᱚ ᱯᱨᱚᱛᱤᱢᱟ ᱦᱟᱸᱥᱫᱟ, ᱛᱟᱨᱯᱚᱨᱮ ᱨᱮᱱ ᱥᱟᱭᱚᱱᱤ, ᱥᱟᱭᱚᱱᱤ ᱦᱟᱸᱥᱫᱟ, ᱟᱨ ᱢᱤᱫᱴᱟᱝ ᱵᱚᱠᱚᱛ ᱛᱮ, ᱢᱟᱨᱟᱝ ᱵᱚᱠᱚᱛ ᱛᱮ ᱦᱚᱪᱪᱷᱮ ᱥᱩᱠ ᱦᱟᱸᱥᱫᱟ, ᱟᱨ ᱦᱩᱰᱤᱧᱤᱡ ᱫᱚ ᱥᱩᱨᱮᱥ ᱦᱟᱸᱥᱫᱟ᱾ ᱱᱩᱠᱤᱱ ᱫᱚ ᱮᱠᱫᱚᱢ ᱠᱟᱹᱴᱤᱡ ᱠᱟᱹᱴᱤᱡ᱾ ᱠᱟᱹᱴᱤᱡ ᱜᱮᱭᱟ ᱠᱤᱱ᱾ ᱦᱳᱭ, ᱱᱩᱠᱤᱱ ᱡᱟᱦᱟᱸᱭ ᱟᱡ ᱨᱮᱱ ᱵᱚᱭᱦᱟ, ᱠᱚᱲᱟ ᱜᱤᱫᱽᱨᱟᱹ ᱵᱚᱭᱦᱟ ᱡᱟᱦᱟᱸᱭ, ᱱᱩᱠᱤᱱ ᱫᱚ ᱮᱠᱫᱚᱢ ᱠᱤᱱ ᱦᱩᱰᱤᱧ᱾ ᱟᱪᱪᱷᱟ ᱫᱤᱫᱤ, ᱟᱢ ᱠᱟᱹᱴᱤᱡ ᱤᱧ ᱠᱩᱞᱤ ᱢᱮᱭᱟ᱾ ᱦᱟᱸᱰᱮ ᱥᱮᱱ ᱞᱮᱱᱟᱭ, ᱡᱮ ᱟᱨᱚ ᱟᱨᱚ ᱦᱮᱱᱟᱜ ᱠᱚ ᱛᱟᱞᱮᱭᱟ ᱯᱮᱲᱟ ᱡᱮᱦᱮᱛᱩ, ᱚᱱᱟ ᱠᱚᱨᱮ ᱞᱤᱧ ᱠᱳᱞ ᱵᱟᱲᱟ ᱟᱠᱟᱫ ᱠᱚᱣᱟ᱾ ᱪᱟᱞᱟᱣ ᱪᱟᱞᱟᱣ ᱛᱮᱜᱮ ᱱᱩᱭ ᱫᱚ ᱟᱫᱚ ᱮᱭᱥᱚᱵ ᱮ ᱪᱟᱞᱟᱣ ᱠᱟᱱᱟᱭ ᱱᱚᱝᱠᱟ ᱢᱮᱞᱟ ᱯᱚᱨᱚᱵᱽ ᱠᱚ᱾ ᱦᱳᱭ, ᱟᱫᱚ ᱡᱟᱦᱟᱸ ᱞᱮᱠᱟ ᱱᱤᱛᱚᱜ ᱦᱟᱸᱜ ᱢᱮᱞᱟ ᱯᱚᱨᱚᱵᱽ ᱠᱚᱨᱮ ᱪᱟᱞᱟᱜ ᱠᱟᱱᱟ, ᱟᱫᱚ ᱱᱚᱣᱟ ᱠᱚᱨᱮ ᱟᱵᱮᱱ ᱫᱚᱵᱮᱱ ᱵᱟᱨᱚᱱ ᱞᱮᱫᱮ ᱜᱮᱭᱟ, ᱡᱟᱦᱟᱸ ᱵᱮᱱ ᱞᱟᱹᱭᱮᱫ? ᱵᱟᱨᱚᱱ ᱞᱮᱫᱮᱭᱟᱞᱤᱧ ᱟᱹᱞᱤᱧ ᱫᱚ, ᱢᱮᱛᱟᱭ ᱠᱟᱹᱱᱟᱹᱧ, "ᱟᱞᱚᱢ ᱪᱟᱞᱟᱜᱼᱟ ᱵᱮᱴᱟ, ᱮᱜᱩᱞᱟ ᱱᱚᱣᱟ ᱠᱚᱫᱚ ᱵᱟᱝ ᱵᱷᱟᱜᱮ ᱜᱮᱭᱟ, ᱴᱷᱤᱠ ᱜᱮᱭᱟ?" ᱢᱮᱱ ᱠᱟᱫᱮᱭᱟᱞᱤᱧ, "ᱱᱚᱣᱟ ᱠᱚᱫᱚ ᱵᱟᱝ ᱵᱷᱟᱜᱮ ᱜᱮᱭᱟ, ᱡᱮᱦᱮᱛᱩ ᱯᱟᱲᱟ ᱴᱟᱲᱟ ᱟᱫᱚ ᱰᱤᱥᱴᱟᱵᱚᱜ ᱠᱟᱱ ᱛᱟᱭᱟ᱾" ᱟᱪᱪᱷᱟ, ᱛᱤᱱᱟᱹᱜ ᱵᱚᱭᱚᱥ ᱛᱟᱭ ᱱᱤᱛᱚᱜ? 13 ᱵᱚᱪᱷᱚᱨ, 1 ᱪᱟᱸᱫᱚ, 6-7 ᱫᱤᱱ ᱦᱩᱭᱩᱜ ᱛᱟᱭᱟ ᱚᱱᱠᱟ᱾ ᱟᱹᱣᱨᱤᱭᱟ, 14 ᱵᱚᱪᱷᱚᱨ ᱠᱷᱚᱱ ᱦᱚᱸ ᱟᱹᱣᱨᱤ ᱦᱩᱭᱩᱜᱼᱟ᱾ 13 ᱵᱚᱪᱷᱚᱨ 1 ᱪᱟᱸᱫᱚ 3 ᱫᱤᱱ ᱠᱚ ᱞᱟᱹᱭ ᱚᱱᱠᱟ ᱦᱩᱭᱩᱜᱼᱟ᱾ ᱦᱚᱸ, 13 ᱵᱚᱪᱷᱚᱨ 1 ᱪᱟᱸᱫᱚ ᱞᱮᱠᱟ ᱱᱤᱛᱚᱜ ᱦᱟᱸᱜ ᱯᱨᱚᱛᱤᱢᱟ ᱵᱤᱴᱤᱭᱟᱜ ᱵᱚᱭᱚᱥ ᱛᱟᱭ᱾ ᱟᱪᱪᱷᱟ, ᱟᱫᱚ ᱱᱤᱛᱚᱜ ᱪᱮᱫ ᱨᱮᱭ ᱯᱟᱲᱦᱟᱜ ᱠᱟᱱᱟᱭ ᱥᱮ ᱵᱟᱝ? 7 ᱨᱮ᱾ 7 ᱨᱮ? 7 ᱨᱮ ᱯᱟᱲᱦᱟᱣ ᱯᱟᱲᱦᱟᱣ ᱛᱮ ᱟᱫᱚ ᱢᱮᱞᱟ ᱯᱚᱨᱚᱵᱽ ᱪᱟᱜ ᱠᱟᱱᱟᱭ ᱛᱚ᱾ ᱟᱫᱚ 1 ᱪᱟᱸᱫᱚ ᱫᱤᱱ ᱟᱫᱚ ᱥᱠᱩᱞ ᱜᱮ ᱵᱟᱭ ᱪᱟᱜ ᱠᱟᱱᱟᱭ᱾ ᱟᱪᱪᱷᱟ᱾ ᱦᱮᱸ᱾ ᱦᱳᱭ, ᱟᱫᱚ ᱱᱚᱰᱮ ᱡᱮᱦᱮᱛᱩ ᱡᱟᱱᱟᱢ ᱵᱟᱵᱟ ᱠᱟᱱᱟᱭ, ᱟᱫᱚ ᱜᱚᱢᱠᱮ ᱠᱟᱹᱴᱤᱡ ᱤᱧ ᱠᱩᱞᱤ ᱢᱮᱭᱟ, ᱦᱚᱸᱜᱼᱚᱭ ᱡᱮ ᱯᱨᱚᱛᱤᱢᱟ ᱵᱤᱴᱤ ᱢᱮᱞᱟ ᱠᱚᱭ ᱪᱟᱞᱟᱜ ᱠᱟᱱᱟ ᱟᱨ ᱥᱠᱩᱞ ᱫᱚ ᱠᱟᱹᱢᱦᱟᱹᱭᱚᱜ ᱠᱟᱱ ᱛᱟᱭᱟ, ᱱᱚᱣᱟ ᱫᱚ ᱡᱩᱛᱩᱜ ᱠᱟᱱᱟ ᱥᱮ ᱵᱟᱝ ᱡᱩᱛᱩᱜ ᱠᱟᱱᱟ, ᱪᱮᱫ ᱵᱮᱱ ᱢᱮᱱᱟ? ᱵᱟᱝ, ᱚᱱᱟ ᱫᱚ ᱴᱷᱤᱠ ᱵᱟᱝ ᱠᱟᱱᱟ᱾ ᱦᱳᱭ᱾ ᱥᱠᱩᱞ ᱠᱚᱫᱚ ᱵᱟᱭ ᱪᱟᱜ ᱠᱟᱱᱟ, ᱥᱩᱫᱷᱩ ᱢᱮᱞᱟ ᱯᱚᱨᱚᱵᱽ ᱜᱮ ᱪᱟᱜ ᱠᱟᱱᱟ᱾ ᱟᱪᱪᱷᱟ, ᱱᱚᱣᱟ ᱤᱫᱤ ᱠᱟᱛᱮ ᱵᱟᱵᱟ ᱞᱮᱠᱟᱛᱮ ᱟᱵᱮᱱ ᱵᱮᱱ ᱢᱟᱱᱟᱣ ᱟᱠᱟᱫᱮᱭᱟ ᱡᱮ ᱵᱤᱴᱤ ᱟᱢ ᱫᱚ ᱥᱠᱩᱞ ᱪᱟᱞᱟᱜ ᱫᱚᱨᱠᱟᱨ ᱛᱟᱢ, ᱱᱚᱣᱟ ᱵᱚᱭᱚᱥ ᱨᱮ ᱢᱮᱞᱟ ᱴᱟᱺᱰᱤ ᱠᱚᱢ ᱫᱟᱬᱟᱱ ᱠᱟᱱᱟ, ᱱᱚᱣᱟ ᱫᱚ ᱵᱟᱭ ᱵᱮᱥᱚᱜ ᱠᱟᱱᱟ, ᱱᱚᱝᱠᱟ ᱵᱟᱵᱮᱱ ᱢᱟᱱᱟᱣ ᱟᱠᱟᱫᱮᱭᱟ? ᱦᱮᱸ, ᱢᱟᱱᱟᱣ ᱟᱠᱟᱫᱮᱭᱟ᱾ ᱢᱟᱱᱟᱣ ᱟᱠᱟᱫᱮᱭᱟ ᱵᱮᱱ᱾ ᱟᱫᱚ ᱪᱮᱫ ᱞᱮᱠᱟ, ᱵᱟᱭ ᱟᱸᱡᱚᱢ ᱛᱟᱵᱮᱱ ᱜᱮᱭᱟ? ᱵᱟᱭ ᱟᱸᱡᱚᱢ ᱛᱟᱹᱞᱤᱧᱟ᱾ ᱟᱪᱪᱷᱟ, ᱟᱫᱚ ᱦᱩᱰᱤᱧ ᱜᱮᱭᱟ ᱛᱚ, 13 ᱵᱚᱪᱷᱚᱨ ᱨᱮᱱ ᱜᱤᱫᱽᱨᱟᱹ ᱠᱟᱱᱟᱭ᱾ ᱦᱮᱸ᱾ ᱱᱩᱭ ᱟᱵᱮᱱ ᱛᱚ ᱢᱟᱱᱟ ᱫᱟᱲᱮᱭᱟᱜᱼᱟ ᱵᱮᱱ ᱡᱟᱦᱟᱱᱟᱜ ᱠᱟᱨᱚᱱ ᱛᱮ, ᱢᱮᱱᱠᱷᱟᱱ ᱪᱮᱥᱴᱟ ᱞᱮᱫ ᱜᱮᱭᱟ ᱵᱮᱱ? ᱪᱮᱥᱴᱟ ᱟᱠᱟᱫᱟ᱾ ᱟᱫᱚ ᱪᱮᱫ ᱞᱮᱠᱟ, ᱫᱟᱞ ᱛᱚᱞᱮ ᱛᱟᱦᱮᱱ ᱵᱮᱱ ᱥᱮ ᱢᱚᱪᱟ ᱠᱟᱛᱷᱟ ᱛᱮᱜᱮ ᱵᱮᱱ ᱢᱟᱱᱟᱭᱟ? ᱢᱚᱪᱟ ᱠᱟᱛᱷᱟ ᱛᱮᱜᱮ᱾ ᱟᱪᱪᱷᱟ, ᱟᱪᱪᱷᱟ, ᱴᱷᱤᱠ᱾ ᱛᱚ ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ ᱡᱮ ᱡᱟᱦᱟᱸᱭ ᱟᱡ ᱭᱩ ᱵᱟᱵᱟ ᱠᱟᱱᱟ ᱠᱤᱱ, ᱱᱩᱠᱤᱱ ᱫᱚ ᱢᱟᱱᱟ ᱠᱤᱱ ᱪᱮᱥᱴᱟ ᱞᱮᱫ ᱜᱮᱭᱟ, ᱢᱮᱱᱠᱷᱟᱱ 13 ᱵᱚᱪᱷᱚᱨ ᱨᱮᱱ ᱡᱟᱦᱟᱸᱭ ᱠᱩᱲᱤ ᱜᱤᱫᱽᱨᱟᱹ, ᱵᱟᱲᱟᱭ ᱜᱮᱭᱟᱵᱚᱱ ᱡᱮ 18 ᱵᱚᱪᱷᱚᱨ ᱵᱟᱝ ᱦᱩᱭ ᱞᱮᱱ ᱛᱟᱭ ᱠᱷᱟᱱ ᱟᱭᱟᱜ ᱡᱟᱦᱟᱸ ᱢᱟᱭᱤᱱᱰ ᱠᱟᱱᱟ, ᱟᱭᱟᱜ ᱡᱟᱦᱟᱸ IQ ᱠᱟᱱ ᱛᱟᱭᱟ, ᱱᱚᱣᱟ ᱨᱮ ᱵᱟᱝ ᱥᱮᱴᱤᱝ ᱩᱛᱟᱹᱨᱚᱜᱼᱟ᱾ ᱟᱡ ᱫᱚ ᱢᱮᱪᱤᱭᱳᱨ ᱵᱟᱝ ᱜᱮ ᱠᱟᱱᱟᱭ ᱡᱮ ᱤᱧ ᱥᱚᱢᱟᱡᱽ ᱞᱟᱹᱜᱤᱫ ᱚᱠᱟᱴᱟᱜ ᱤᱧ ᱠᱚᱨᱟᱣᱟ, ᱟᱭᱳ ᱵᱟᱵᱟ ᱞᱟᱹᱜᱤᱫ ᱚᱠᱟᱴᱟᱜ ᱡᱩᱠᱛᱤᱡᱩᱠᱛᱚ ᱠᱟᱱᱟ, ᱚᱠᱟᱴᱟᱜ ᱤᱧ ᱠᱟᱹᱢᱤ ᱞᱮᱠᱷᱟᱱ ᱟᱭᱳ ᱵᱟᱵᱟ ᱛᱟᱹᱠᱤᱱᱟᱜ ᱢᱟᱱ ᱥᱚᱢᱢᱟᱱ ᱤᱧ ᱪᱮᱛᱟᱱ ᱥᱮᱫ ᱤᱧ ᱨᱟᱠᱟᱵᱟ ᱟᱨ ᱚᱠᱟᱴᱟᱜ ᱤᱧ ᱠᱟᱹᱢᱤ ᱞᱮᱠᱷᱟᱱ ᱤᱧ ᱵᱚᱫᱱᱟᱢᱚᱜᱼᱟ᱾ ᱱᱚᱣᱟ ᱦᱚᱸ ᱠᱟᱛᱷᱟ ᱩᱱᱟᱹᱜ ᱜᱟᱱ ᱟᱡ ᱵᱟᱭ ᱵᱩᱡᱽ ᱟᱠᱟᱫᱟ᱾ ᱛᱚ ᱫᱤᱫᱤ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱪᱪᱷᱟ ᱫᱤᱫᱤ, ᱦᱚᱸᱜᱼᱚᱭ ᱡᱟᱦᱟᱸ ᱢᱮᱞᱟ ᱴᱟᱺᱰᱤ ᱠᱚᱨᱮ ᱫᱟᱬᱟᱱ ᱠᱟᱱ ᱜᱮᱭᱟ, ᱟᱨ ᱦᱚᱸᱜᱼᱚᱭ ᱡᱮ ᱡᱟᱦᱟᱸ ᱧᱮᱞᱚᱜᱼᱟ ᱡᱮ ᱫᱚᱢᱮ ᱠᱚ ᱮᱱᱮᱡᱼᱟ, ᱞᱚᱥᱚᱫ ᱠᱚᱨᱮ ᱚᱫᱚᱨ ᱛᱷᱚᱯᱚᱨ, ᱥᱩᱠᱨᱤ ᱞᱮᱠᱟ ᱢᱤᱫ ᱠᱟᱛᱷᱟ, ᱥᱩᱠᱨᱤ ᱫᱚ ᱞᱚᱥᱚᱫ ᱠᱚᱨᱮ ᱠᱚ ᱛᱟᱦᱮᱱᱟ᱾ ᱟᱫᱚ ᱱᱚᱣᱟ ᱛᱤᱱᱟᱹᱜ ᱜᱟᱱ ᱡᱩᱛᱩᱜ ᱠᱟᱱᱟ? ᱵᱷᱟᱜᱮ ᱜᱮ ᱥᱩᱠᱨᱤ ᱞᱮᱠᱟ ᱞᱚᱴᱚᱯᱚᱴᱚ ᱵᱷᱟᱜᱮ ᱜᱮ, ᱠᱩᱥᱤ ᱜᱮ? ᱵᱟᱝᱟ, ᱚᱱᱟ ᱠᱚᱫᱚ ᱵᱟᱝ ᱵᱷᱟᱜᱮᱭᱟ᱾ ᱢᱟᱱᱮ ᱮᱱᱮᱡ ᱥᱮᱨᱮᱧ ᱫᱚ ᱴᱷᱤᱠ ᱜᱮᱭᱟ, ᱳᱭ ᱥᱩᱠᱨᱤ ᱞᱮᱠᱟ ᱞᱚᱴᱚᱯᱚᱴᱚ ᱫᱚ ᱵᱟᱝ ᱵᱷᱟᱜᱮᱭᱟ᱾ ᱚᱱᱟ ᱫᱚ ᱪᱮᱫᱠᱟ ᱞᱚᱥᱚᱫ ᱨᱮ ᱚᱡᱚᱜ ᱫᱚ ᱢᱤᱫᱴᱟᱝ ᱦᱚᱭᱛᱳ ᱠᱟᱹᱴᱤᱡ ᱨᱚᱝ ᱠᱚᱠᱚ ᱚᱡᱚᱜᱟ, ᱡᱟᱦᱟᱸ ᱜᱮ ᱠᱟᱹᱴᱤᱡ ᱛᱷᱚᱛᱱᱟ ᱠᱚᱨᱮ ᱠᱚ ᱞᱟᱴᱷᱟ ᱢᱮᱭᱟ, ᱠᱟᱹᱴᱤᱡ ᱡᱚᱫᱟ ᱢᱮᱭᱟ ᱛᱤ ᱡᱟᱸᱜᱟ ᱠᱚᱨᱮ, ᱴᱷᱤᱠ ᱜᱮᱭᱟ᱾ ᱛᱟ ᱵᱚᱞᱮ ᱮᱭ ᱱᱚᱭ ᱞᱚᱥᱚᱫ ᱨᱮ ᱜᱟᱰᱮ ᱥᱟᱰᱮ ᱥᱩᱠᱨᱤ ᱞᱮᱠᱟ, ᱚᱱᱟ ᱠᱚᱫᱚ ᱵᱟᱝ ᱵᱷᱟᱜᱮᱭᱟ᱾ ᱦᱳᱭ, ᱟᱨ ᱱᱤᱛᱚᱜ ᱱᱚᱣᱟ ᱦᱚᱸ ᱧᱮᱞᱚᱜ ᱠᱟᱱᱟ ᱡᱮ ᱵᱟᱝᱢᱟ ᱪᱮᱫ ᱠᱟᱨᱚᱱ ᱛᱮ ᱪᱚᱝ ᱧᱮᱞᱮ ᱠᱟᱱᱟ ᱠᱚ ᱫᱤᱥᱚᱢ ᱦᱚᱲ ᱡᱮ ᱵᱟᱝᱢᱟ ᱛᱩᱞᱟᱹᱣᱮ ᱠᱟᱱᱟ ᱠᱚ ᱠᱮᱢᱮᱨᱟ ᱛᱮ, ᱵᱟᱹᱭ ᱵᱟᱹᱭ ᱛᱮ ᱜᱩᱲᱫᱟᱹᱝ ᱮᱱᱟ᱾ ᱟᱫᱚ ᱵᱟᱝ ᱫᱚ ᱛᱟᱞᱟ ᱧᱤᱫᱟᱹ ᱯᱨᱳᱜᱨᱟᱢᱮ ᱧᱮᱞ ᱞᱮᱫ ᱛᱮ ᱡᱟᱹᱯᱤᱫ ᱛᱮᱭ ᱜᱩᱲᱫᱟᱹᱝ ᱮᱱ, ᱵᱟᱝ ᱫᱚ ᱱᱮᱥᱟ ᱦᱟᱺᱰᱤ ᱠᱚᱭ ᱧᱩ ᱞᱮᱫ᱾ ᱪᱮᱫ ᱮ ᱞᱟᱹᱭᱟ ᱱᱚᱣᱟ ᱤᱫᱤ ᱠᱟᱛᱮ? ᱟᱥᱚᱞᱮ ᱟᱡ ᱵᱟ ᱵᱟᱨᱚᱱᱮ ᱜᱮᱭᱟᱭ, ᱵᱟᱭ ᱡᱚᱢ ᱜᱮᱭᱟ ᱠᱟᱛᱷᱟ, ᱪᱟᱞᱟᱜ ᱜᱮᱭᱟᱭ᱾ ᱮᱵᱟᱨᱮ ᱫᱟᱠᱟ ᱠᱚᱫᱤᱱ ᱵᱟᱹᱞᱤᱧ ᱮᱢᱟᱫᱮ ᱛᱟᱦᱮᱸᱫ᱾ ᱫᱟᱠᱟ ᱠᱚᱫᱤᱱ ᱢᱟᱱᱮ ᱨᱟᱹᱜᱤ ᱛᱮ ᱡᱟᱦᱟᱸ ᱜᱮ ᱜᱤᱫᱽᱨᱟᱹ ᱮᱠᱷᱚᱱ ᱮᱭ ᱥᱚᱵ ᱵᱷᱩᱞ ᱵᱷᱟᱞ ᱪᱟᱞᱟᱜ ᱠᱟᱱᱟᱭ ᱢᱮᱞᱟ ᱯᱚᱨᱚᱵᱽ, ᱮᱵᱟᱨ ᱡᱟᱦᱟᱸᱭ ᱜᱮᱛᱚ ᱵᱟᱨᱚᱱ ᱨᱮᱱᱟᱜ ᱛᱚ ᱫᱚᱨᱠᱟᱨ᱾ ᱮᱵᱟᱨ ᱟᱫᱚ ᱞᱮ ᱢᱮᱛᱟᱭ ᱠᱟᱱᱟ ᱨᱟᱹᱜᱤ ᱛᱮ ᱡᱮ ᱫᱟᱠᱟ ᱩᱛᱩ ᱵᱟᱞᱮ ᱮᱢᱟ, ᱡᱚᱢ ᱵᱟᱝ ᱦᱩᱭᱩᱜ ᱛᱟᱢᱟ᱾ ᱫᱤᱭᱮ ᱯᱨᱳᱜᱨᱟᱢᱮ ᱥᱮᱱ ᱞᱮᱱᱟᱭ ᱛᱳᱢᱟᱨ ᱟᱡ ᱡᱷᱤ ᱛᱟᱠᱚ ᱚᱸᱰᱮ ᱵᱟᱯᱞᱟ ᱚᱲᱟᱜ, ᱚᱸᱰᱮ ᱠᱷᱚᱡ ᱦᱮᱡ ᱟᱠᱟᱱ ᱛᱮ ᱡᱚᱢ ᱦᱟᱸᱰᱮ ᱠᱷᱚᱡ ᱡᱟ ᱡᱚᱢ ᱟᱹᱜᱩ ᱠᱮᱫᱟᱭ, ᱚᱲᱟᱜ ᱨᱮᱫᱚ ᱵᱟᱭ ᱡᱚᱢ ᱟᱠᱟᱫᱟᱭ᱾ ᱫᱤᱭᱮ ᱦᱟᱱᱮ ᱡᱮ ᱵᱟᱯᱞᱟ ᱚᱲᱟᱜ ᱠᱷᱚᱡ ᱡᱟᱹᱯᱤᱫ ᱴᱟᱹᱯᱤᱫ ᱱᱟ ᱜᱩᱨᱢᱟᱹᱛᱟᱭ, ᱟᱵᱟᱨ ᱮᱭ ᱛᱳᱢᱟᱨ ᱵᱟᱭ ᱡᱚᱢ ᱟᱠᱟᱫᱟᱭ᱾ ᱦᱮᱸ, ᱛᱟᱨ ᱡᱚᱱᱱᱚ ᱦᱚᱭᱛᱚ ᱯᱟᱪᱮ ᱜᱩᱲᱫᱟᱹᱢᱮᱱ ᱪᱚ ᱪᱮᱫ ᱪᱚ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱢᱟᱱᱮ ᱡᱟᱦᱟᱸ ᱱᱮᱥᱟ ᱯᱮᱥᱟ ᱠᱚᱫᱚ ᱵᱟᱭ ᱧᱩᱭ ᱜᱮᱭᱟ ᱛᱚ? ᱵᱟᱝ, ᱯᱟᱹᱣᱨᱟᱹ ᱮᱭᱥᱚᱵ ᱚᱱᱟ ᱠᱚᱫᱚ ᱵᱟᱝ ᱜᱮ᱾ ᱦᱳᱭ, ᱫᱤᱥᱚᱢ ᱦᱚᱲ ᱟᱞᱚ ᱵᱚᱱ ᱢᱚᱱᱮ ᱢᱟ ᱡᱮ ᱵᱟᱝᱢᱟ ᱩᱱᱤ ᱱᱮᱥᱟᱭᱟᱭ, ᱟᱡ ᱭᱩᱭ ᱞᱟᱹᱭᱮᱜᱼᱟ ᱡᱮ ᱩᱱᱤ ᱫᱚ ᱱᱮᱥᱟ ᱯᱮᱥᱟ ᱵᱟᱹᱱᱩᱜ ᱛᱟᱭᱟ, ᱢᱮᱱᱠᱷᱟᱱ ᱞᱟᱹᱭ ᱟᱠᱟᱫ ᱜᱮᱭᱟᱭ ᱡᱮ ᱤᱧ ᱜᱚᱜᱚ ᱥᱮ ᱡᱟᱦᱟᱸ ᱟᱡ ᱵᱟᱵᱟ ᱠᱟᱱᱟᱭ, ᱢᱟᱱᱟᱣ ᱟᱠᱟᱫᱮᱭᱟ ᱠᱤᱱ ᱥᱮ ᱠᱤᱱ ᱮᱜᱮᱨ ᱟᱠᱟᱫᱮᱭᱟ, ᱡᱟᱦᱟᱸ ᱠᱟᱨᱚᱱ ᱛᱮ 5 ᱫᱤᱱ ᱫᱟᱠᱟ ᱵᱟᱭ ᱡᱚᱢ ᱟᱠᱟᱫᱟ᱾ ᱚᱱᱟ ᱦᱚᱸᱭ ᱞᱟᱹᱭ ᱟᱠᱟᱫᱟ, ᱱᱚᱝᱠᱟᱱ ᱵᱤᱴᱤ ᱜᱤᱫᱽᱨᱟᱹ ᱠᱟᱱᱟᱭ, ᱵᱟᱲᱟᱭ ᱜᱮᱭᱟᱵᱚᱱ ᱠᱟᱹᱴᱤᱡ ᱜᱤᱫᱽᱨᱟᱹ ᱡᱟᱦᱟᱸᱢ ᱢᱮᱛᱟᱭᱟ ᱚᱱᱟ ᱜᱮᱭ ᱞᱟᱹᱭᱟ, ᱟᱢ ᱫᱚᱢ ᱪᱩᱠᱩ ᱵᱟᱲᱟᱭᱟ ᱥᱮ, ᱥᱟᱹᱨᱤᱭᱟᱜ ᱮ ᱞᱟᱹᱭ ᱜᱚᱫ ᱠᱟᱜᱼᱟ᱾ ᱛᱚ ᱚᱱᱟ ᱜᱮ ᱞᱟᱹᱭ ᱟᱠᱟᱫ, ᱟᱡ ᱜᱚᱜᱚ ᱥᱩᱫᱷᱟᱹᱭ ᱢᱮᱱ ᱠᱮᱜᱼᱟ ᱡᱮ ᱵᱟᱝᱢᱟ ᱟᱹᱞᱤᱧ ᱞᱤᱧ ᱢᱮᱛᱟᱭ ᱠᱟᱱᱟ, ᱵᱟᱨᱚᱱ ᱞᱮᱫᱮᱭᱟᱞᱤᱧ, ᱚᱱᱟ ᱠᱟᱨᱚᱱ ᱛᱮ ᱯᱟᱥᱮᱫ ᱠᱷᱮᱭᱟᱢ ᱛᱮ, ᱯᱟᱥᱮᱫ ᱡᱟᱦᱟᱱᱟᱜ ᱠᱟᱨᱚᱱ ᱛᱮ ᱵᱚᱦᱚᱜ ᱜᱷᱚᱞᱴᱟᱣ ᱞᱮᱱᱟᱭ, ᱢᱮᱱᱠᱷᱟᱱ ᱦᱟᱺᱰᱤ ᱯᱟᱹᱣᱨᱟᱹ ᱫᱚ ᱵᱟᱭ ᱧᱩᱭ ᱜᱮᱭᱟ ᱢᱮᱱᱛᱮ ᱵᱟᱵᱟᱭ ᱞᱟᱹᱭᱮᱜᱼᱟ, ᱢᱟᱱᱮ ᱟᱡᱨᱮᱱ ᱜᱚᱜᱚᱭ ᱞᱟᱹᱭᱮᱜᱼᱟ᱾ ᱟᱪᱪᱷᱟ ᱜᱚᱢᱠᱮ, ᱱᱚᱰᱮᱧ ᱠᱩᱞᱤ ᱢᱮᱭᱟ, ᱦᱚᱸᱜᱼᱚᱭ ᱡᱮ ᱩᱱᱤ ᱜᱤᱫᱽᱨᱟᱹᱴᱟᱜ ᱪᱟᱞᱟᱜ ᱠᱟᱱᱟᱭ ᱢᱮᱞᱟ ᱴᱟᱺᱰᱤ ᱨᱮ, ᱟᱨ ᱚᱱᱠᱟ ᱜᱩᱲᱫᱟᱹᱝ ᱵᱟᱲᱟᱭ ᱠᱟᱱᱟ ᱠᱚ ᱥᱮ ᱮᱴᱟᱜ ᱢᱤᱫᱴᱮᱡ ᱟᱨᱚ ᱚᱱᱠᱟᱱ ᱜᱤᱫᱽᱨᱟᱹ ᱠᱚᱠᱚ ᱛᱟᱦᱮᱱᱟ, ᱟᱡ ᱞᱮᱠᱟᱱ ᱵᱤᱴᱤ ᱜᱤᱫᱽᱨᱟᱹ ᱠᱚ ᱥᱮ ᱟᱨᱚ ᱱᱚᱝᱠᱟᱱ ᱠᱚᱲᱟ ᱜᱤᱫᱽᱨᱟᱹ ᱠᱚ ᱛᱟᱦᱮᱱᱟ᱾ ᱥᱟᱱᱛᱟᱲ ᱥᱚᱢᱟᱡᱽ ᱨᱮ ᱟᱨᱚ ᱠᱩᱲᱤ ᱜᱤᱫᱽᱨᱟᱹ ᱥᱤᱠᱠᱷᱟ ᱫᱤᱠ ᱫᱤᱭᱮ ᱡᱚᱛᱚ ᱠᱷᱚᱡ ᱠᱚᱢ ᱦᱮᱱᱟᱜ ᱠᱚᱣᱟ᱾ ᱛᱚ ᱢᱟ ᱫᱤᱥᱚᱢ ᱦᱚᱲ ᱠᱚ, ᱥᱟᱱᱟᱢ ᱜᱟᱛᱮ ᱠᱚ, ᱟᱨ ᱱᱚᱣᱟ ᱥᱟᱶᱛᱟ ᱮᱵᱷᱮᱱ ᱵᱞᱚᱠ ᱯᱟᱦᱴᱟ ᱥᱮᱱ ᱠᱷᱚᱱ ᱥᱮ ᱥᱟᱶᱛᱟ ᱮᱵᱷᱮᱱ ᱠᱷᱚᱱ, ᱡᱟᱦᱟᱸ ᱛᱮᱦᱮᱧ ᱟᱞᱮ ᱞᱮ ᱥᱮᱴᱮᱨ ᱞᱮᱱᱟ, ᱛᱚ ᱛᱟᱭᱚᱢ ᱥᱮᱱ ᱵᱚᱱ ᱧᱮᱞᱮᱫ ᱠᱤᱱᱟᱹ, ᱡᱟᱦᱟᱸᱭ ᱟᱡ ᱨᱮᱱ ᱟᱭᱳ ᱵᱟᱵᱟ ᱯᱨᱚᱛᱤᱢᱟ ᱦᱟᱸᱥᱫᱟ ᱥᱮ ᱡᱟᱦᱟᱸᱭ ᱱᱩᱭ ᱯᱟᱯᱟ ᱠᱮ ᱯᱟᱹᱨᱤ, ᱱᱤᱛᱚᱜ ᱡᱟᱦᱟᱸᱭ ᱵᱷᱟᱭᱨᱟᱞ ᱟᱠᱟᱱ ᱫᱚᱭ, ᱱᱩᱭ ᱨᱮᱱ ᱟᱭᱳ ᱵᱟᱵᱟ, ᱛᱟᱭᱚᱢ ᱥᱮᱱ ᱨᱮᱱ ᱥᱟᱶᱛᱮ ᱟᱨᱦᱚᱸ ᱚᱱᱛᱮ ᱛᱟᱭᱚᱢ ᱥᱮᱱ ᱟᱨᱚ ᱱᱚᱣᱟ ᱥᱮᱱ ᱯᱟᱥᱴᱟ ᱵᱚᱱ ᱧᱮᱞᱮᱫ ᱠᱤᱱᱟᱹ, ᱡᱟᱦᱟᱸ ᱫᱚ ᱟᱡ ᱵᱟᱵᱟ ᱟᱭᱳ ᱥᱮ ᱵᱩᱰᱤ ᱜᱚ ᱡᱟᱦᱟᱸᱭ ᱵᱚᱱ ᱞᱟᱹᱭᱟ, ᱟᱨ ᱚᱱᱟ ᱛᱟᱭᱚᱢ ᱨᱮ ᱛᱤᱸᱜᱩ ᱟᱠᱟᱱ ᱟᱡ ᱫᱟᱫᱩ᱾ ᱛᱚ ᱚᱱᱟᱜᱮ ᱛᱮᱦᱮᱧ ᱟᱞᱮ ᱡᱟᱦᱟᱸ ᱠᱟᱹᱢᱤ ᱵᱟᱠᱷᱨᱟ ᱛᱮ ᱟᱞᱮ ᱞᱮ ᱥᱮᱴᱮᱨ ᱞᱮᱱᱟ, ᱱᱤᱛᱚᱜ ᱜᱮ ᱚᱱᱟ ᱠᱟᱹᱢᱤ ᱦᱩᱭ ᱢᱩᱪᱟᱹᱫ ᱮᱱᱟ᱾ ᱟᱨ ᱟᱞᱮ ᱥᱮᱱ ᱠᱷᱚᱱ ᱡᱟᱦᱟᱸ ᱡᱮ ᱵᱟᱹᱲᱤᱡ ᱞᱮᱠᱟᱞᱮ ᱢᱚᱱᱮᱭᱮᱜᱼᱟ, ᱚᱱᱟ ᱨᱮᱭᱟᱜ ᱟᱞᱮ ᱱᱚᱰᱮ ᱢᱮᱥᱮᱡᱽ ᱞᱮ ᱮᱢ ᱦᱚᱴᱚ ᱟᱹᱠᱤᱱᱟ, ᱥᱮ ᱱᱩᱠᱩ ᱯᱚᱨᱤᱵᱟᱨ ᱡᱟᱦᱟᱸᱭ ᱢᱮᱱᱟᱜ ᱠᱚᱣᱟ, ᱱᱚᱣᱟ ᱠᱚᱞᱮ ᱮᱢ ᱦᱚᱴᱚ ᱟᱠᱚᱣᱟ᱾ ᱟᱨ ᱱᱤᱛᱚᱜ ᱢᱟ ᱟᱹᱭᱩᱵ ᱛᱮ ᱪᱟᱞᱟᱣ ᱮᱱᱟ, ᱮᱱᱠᱷᱟᱱ ᱡᱟᱦᱟᱸ ᱛᱮᱦᱮᱧᱟᱜ ᱱᱚᱣᱟ ᱵᱞᱚᱜ ᱱᱚᱰᱮ ᱜᱮ ᱢᱩᱪᱟᱹᱫᱚᱜᱼᱟ᱾ ᱦᱳᱭ, ᱟᱨ ᱡᱟᱦᱟᱸ ᱨᱚᱲ ᱦᱩᱭ ᱠᱟᱱᱟ, ᱡᱟᱦᱟᱸ ᱟᱵᱚ ᱵᱚᱱ, ᱡᱟᱦᱟᱸ ᱵᱚᱱ ᱧᱮᱞᱮᱜᱼᱟ, ᱩᱱᱤ ᱤᱫᱤ ᱠᱟᱛᱮ ᱡᱟᱦᱟᱸ ᱜᱷᱚᱴᱚᱱᱟ ᱜᱷᱚᱴᱟᱜ ᱠᱟᱱ, ᱱᱚᱣᱟ ᱪᱮᱛᱟᱱ ᱨᱮ ᱡᱟᱦᱟᱸ ᱞᱮ ᱨᱚᱲ ᱟᱠᱟᱜᱼᱟ, ᱱᱚᱣᱟ ᱫᱚ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱵᱚᱱ ᱧᱮᱞ ᱧᱟᱢᱟ᱾ ᱱᱚᱣᱟ ᱵᱞᱚᱜ ᱵᱚᱱ ᱯᱷᱚᱞᱳᱭ ᱢᱟ ᱟᱨ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱰᱤᱴᱮᱞᱥ ᱵᱷᱤᱰᱤᱭᱳ ᱦᱤᱡᱩᱜᱼᱟ, ᱪᱮᱫ ᱠᱚᱵᱚᱱ ᱨᱚᱲ ᱨᱟᱠᱟᱵ ᱟᱠᱟᱫᱟ᱾ ᱴᱷᱤᱠ ᱜᱮᱭᱟ, ᱢᱟ᱾ ᱦᱳᱭ, ᱛᱮᱦᱮᱧᱟᱜ ᱡᱟᱦᱟᱸ ᱦᱟᱸᱜ ᱠᱟᱹᱢᱤ ᱦᱚᱨᱟ, ᱚᱱᱟ ᱦᱟᱸᱜ ᱥᱟᱶᱛᱟ ᱮᱵᱷᱮᱱ ᱨᱮᱵᱚᱱ ᱧᱟᱢᱟ᱾ ᱟᱨ ᱪᱚᱞᱚ, ᱚᱱᱟᱜᱮ ᱛᱟᱦᱚᱞᱮ ᱮᱱᱠᱷᱟᱱ ᱱᱚᱰᱮ ᱛᱮᱦᱮᱧ ᱡᱟᱦᱟᱸ ᱵᱚᱱ ᱦᱮᱡ ᱞᱮᱱᱟ, ᱱᱩᱠᱩ ᱱᱚᱣᱟ ᱡᱟᱦᱟᱸᱭ ᱯᱨᱚᱛᱤᱢᱟ ᱦᱟᱸᱥᱫᱟ ᱨᱮᱱ ᱯᱚᱨᱤᱵᱟᱨ ᱥᱟᱶᱛᱮ ᱦᱚᱸᱵᱚᱱ ᱧᱟᱯᱟᱢ ᱮᱱᱟ, ᱫᱩᱲᱩᱵ ᱮᱱᱟ ᱵᱚᱱ, ᱜᱟᱯᱟᱞᱢᱟᱨᱟᱣ ᱠᱮᱜᱼᱟ ᱵᱚᱱ᱾ ᱟᱨ ᱪᱚᱞᱚ ᱮᱱᱠᱷᱟᱱ ᱱᱚᱰᱮ ᱜᱮ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫ ᱠᱮᱜᱼᱟ᱾ ᱦᱳᱭ, ᱢᱟ ᱮᱱᱠᱷᱟᱱ ᱫᱚᱦᱲᱟ ᱛᱮ ᱢᱩᱪᱟᱹᱫ ᱨᱮ ᱥᱟᱱᱟᱢ ᱠᱚ ᱢᱟ ᱡᱚᱦᱟᱨ᱾